ᱛᱮᱦᱮᱧ 21ᱥᱮ ᱯᱷᱮᱵᱽᱨᱩᱣᱟᱨᱤ, ᱱᱚᱜᱼᱚᱭ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱯᱟᱦᱴᱟ ᱠᱷᱚᱱ ᱡᱟᱦᱟᱸ 21ᱥᱮ ᱯᱷᱮᱵᱽᱨᱩᱣᱟᱨᱤ ᱢᱟᱛᱨᱤᱵᱷᱟᱥᱟ ᱫᱤᱵᱚᱥ, ᱱᱚᱣᱟ ᱨᱮᱞᱤ ᱥᱟᱯᱲᱟᱣ ᱞᱮᱱᱟ ᱡᱷᱟᱲᱜᱨᱟᱢ ᱡᱮᱞᱟ ᱯᱟᱦᱴᱟ ᱠᱷᱚᱱ᱾ ᱱᱚᱣᱟ ᱨᱮᱞᱤ ᱫᱚ ᱦᱮᱡ ᱟᱠᱟᱱᱟ ᱟᱴᱴᱤ ᱢᱩᱞᱩᱠ ᱠᱷᱚᱱ ᱜᱮ, ᱟᱯᱟᱱ ᱟᱹᱯᱤᱱ ᱢᱩᱞᱩᱠ ᱠᱷᱚᱱ ᱜᱮ ᱦᱮᱡ ᱟᱠᱟᱱᱟ᱾ ᱛᱮᱦᱮᱧ ᱱᱚᱛᱮ ᱥᱤᱞᱫᱟᱹ ᱢᱩᱞᱩᱠ ᱠᱷᱚᱱ ᱨᱮᱞᱤ ᱥᱮᱴᱮᱨ ᱞᱮᱱᱟ, ᱢᱚᱛᱚᱵ ᱢᱩᱞᱩᱠ ᱠᱷᱚᱱ ᱨᱮᱞᱤ ᱥᱮᱴᱮᱨ ᱞᱮᱱᱟ, ᱱᱚᱛᱮ ᱨᱳᱦᱤᱱᱤ ᱪᱤᱭᱟᱹᱲᱟ, ᱵᱤᱞᱟᱹᱛ ᱢᱩᱞᱩᱠ ᱵᱮᱞᱟᱠᱟᱹᱴᱤᱭᱟᱹ ᱜᱚᱯᱤ ᱠᱷᱚᱱ ᱱᱚᱰᱮ ᱨᱮᱞᱤ ᱥᱮᱴᱮᱨ ᱞᱮᱱᱟ᱾ ᱱᱚᱣᱟ ᱨᱮᱞᱤ ᱫᱚ ᱱᱚᱜᱼᱚᱭ ᱡᱷᱟᱲᱜᱨᱟᱢ ᱡᱮᱞᱟ ᱨᱮᱱᱟᱜ ᱛᱮᱦᱮᱧ ᱱᱩᱱᱩᱱᱜᱟᱹᱲᱤᱭᱟᱹ ᱥᱟᱜᱮᱱᱰᱤ ᱢᱮᱱᱮᱛ ᱢᱟᱹᱡᱷᱤ ᱵᱟᱵᱟ ᱟᱜ ᱪᱷᱟᱴᱠᱟ ᱛᱮ ᱥᱮᱴᱮᱨ ᱟᱠᱟᱱᱟ᱾ ᱛᱮᱦᱮᱧ ᱱᱚᱰᱮ ᱡᱟᱦᱟᱸ ᱱᱩᱱᱩᱱᱜᱟᱹᱲᱤᱭᱟᱹ ᱥᱟᱜᱮᱱᱰᱤ ᱢᱟᱹᱡᱷᱤ ᱵᱟᱵᱟ ᱡᱟᱦᱟᱸ ᱟᱱᱟᱴ ᱥᱮ ᱮᱴᱠᱮᱴᱚᱬᱮ ᱡᱟᱦᱟᱸ ᱢᱟᱲᱜᱷᱟᱴᱤ ᱤᱫᱤ ᱠᱟᱛᱮ ᱢᱮᱱᱟᱜ ᱟᱠᱟᱫᱟ, ᱚᱱᱟᱜᱮ ᱛᱮᱦᱮᱧ ᱫᱤᱥᱚᱢ ᱨᱮᱱ ᱢᱟᱹᱡᱷᱤ ᱵᱟᱵᱟ ᱠᱚ ᱥᱮ ᱯᱟᱨᱜᱟᱱᱟ ᱵᱟᱵᱟ ᱠᱚ ᱱᱚᱣᱟ ᱫᱤᱥᱟᱹ ᱠᱟᱛᱮ ᱜᱮ ᱛᱮᱦᱮᱧ ᱱᱚᱰᱮ ᱱᱩᱭ ᱢᱟᱹᱡᱷᱤ ᱵᱟᱵᱟ ᱫᱤᱥ ᱦᱩᱫᱤᱥ ᱥᱮ ᱱᱚᱰᱮ ᱱᱚᱣᱟ ᱫᱤᱥᱟᱹ ᱠᱚ ᱮᱢᱟᱭᱟ᱾ ᱚᱱᱟ ᱞᱟᱹᱜᱤᱫ ᱜᱮ ᱱᱚᱰᱮ ᱡᱷᱟᱲᱜᱨᱟᱢ ᱡᱮᱞᱟ ᱨᱮᱱ ᱥᱟᱱᱟᱢ ᱦᱩᱞᱜᱟᱹᱨᱤᱭᱟᱹ ᱥᱟᱶᱛᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱥᱚᱦᱚᱨ ᱥᱮᱴᱮᱨ ᱞᱮᱱᱟ ᱛᱮᱦᱮᱧ ᱱᱚᱣᱟ ᱥᱟᱜᱮᱱᱰᱤᱭᱟ ᱢᱟᱹᱡᱷᱤ ᱵᱟᱵᱟ ᱪᱷᱟᱴᱠᱟ ᱛᱮ᱾ ᱚᱱᱟᱜᱮ ᱱᱚᱣᱟ ᱞᱟᱭᱤᱵᱷ ᱛᱟᱞᱟᱛᱮᱧ ᱩᱫᱩᱜ ᱨᱮᱱᱟᱜ ᱤᱧ ᱨᱤᱠᱟᱹᱭᱮᱫ ᱛᱟᱵᱚᱱᱟ᱾ ᱛᱮᱦᱮᱧ 21ᱥᱮ ᱯᱷᱮᱵᱽᱨᱩᱣᱟᱨᱤ ᱟᱱᱛᱚᱨᱡᱟᱛᱤᱠ ᱢᱟᱛᱨᱤ ᱵᱷᱟᱥᱟ ᱫᱤᱵᱚᱥ ᱢᱮᱱᱮᱛ ᱡᱮᱜᱮᱛ ᱡᱟᱠᱟᱛ ᱟᱭᱳ ᱟᱲᱟᱝ ᱵᱟᱠᱷᱨᱟ ᱛᱮ ᱡᱟᱦᱟᱸ ᱵᱟᱭᱤᱠ ᱨᱮᱞᱤ ᱥᱮᱴᱮᱨ ᱞᱮᱱᱟ ᱥᱮ ᱥᱟᱯᱲᱟᱣ ᱞᱮᱱᱟ ᱡᱷᱟᱲᱜᱨᱟᱢ ᱡᱮᱞᱟ ᱯᱟᱦᱴᱟ ᱠᱷᱚᱱ, ᱚᱱᱟᱜᱮ ᱛᱮᱦᱮᱧ ᱱᱚᱰᱮ ᱡᱷᱟᱲᱜᱨᱟᱢ ᱡᱮᱞᱟ ᱨᱮᱱᱟᱜ ᱱᱩᱱᱟᱹᱱᱜᱟᱹᱲᱤᱭᱟᱹ ᱢᱮᱱᱮᱛ ᱥᱟᱜᱮᱱᱰᱤ ᱢᱟᱹᱡᱷᱤ ᱵᱟᱵᱟᱣᱟᱜ ᱪᱷᱟᱴᱠᱟ ᱛᱮ ᱥᱮᱴᱮᱨ ᱟᱠᱟᱱᱟ᱾ ᱚᱱᱟᱜᱮ ᱱᱚᱜᱼᱚᱭ ᱞᱟᱭᱤᱵᱷ ᱛᱟᱞᱟᱛᱮᱧ ᱩᱫᱩᱜ ᱨᱮᱱᱟᱜ ᱤᱧ ᱨᱤᱠᱟᱹᱭᱮᱫ ᱛᱟᱵᱚᱱᱟ᱾ ᱛᱮᱦᱮᱧ ᱱᱚᱜᱼᱚᱭ ᱡᱮ ᱱᱚᱰᱮ ᱥᱟᱜᱮᱱᱰᱤ ᱢᱟᱹᱡᱷᱤ ᱵᱟᱵᱟ ᱛᱮᱦᱮᱧ ᱯᱟᱨᱜᱟᱱᱟ ᱵᱟᱵᱟ ᱠᱚᱭ ᱟᱛᱟᱝ ᱫᱟᱨᱟᱢᱮᱫ ᱠᱚᱣᱟ᱾ ᱥᱟᱶᱛᱮ ᱥᱩᱥᱟᱹᱨᱤᱭᱟᱹ ᱠᱚ ᱱᱚᱰᱮ ᱡᱟᱸᱜᱟ ᱫᱟᱜ ᱮᱫ ᱠᱚᱣᱟ ᱠᱚ᱾ ᱱᱚᱣᱟ ᱡᱟᱸᱜᱟ ᱫᱟᱜ ᱞᱟᱹᱜᱤᱫ ᱱᱚᱰᱮ ᱥᱟᱯᱲᱟᱣ ᱠᱟᱫᱟ ᱱᱚᱰᱮ ᱱᱩᱱᱟᱹᱱᱜᱟᱹᱲᱤᱭᱟᱹ ᱥᱟᱜᱮᱱᱰᱤ ᱢᱟᱹᱡᱷᱤ ᱵᱟᱵᱟ᱾ ᱫᱚᱦᱚᱭ ᱛᱟᱢ᱾ ᱩᱨᱩᱢ ᱛᱟᱢ, ᱩᱨᱩᱢ ᱛᱟᱢ᱾ ᱱᱚᱜᱼᱚᱭ 21ᱥᱮ ᱯᱷᱮᱵᱽᱨᱩᱣᱟᱨᱤ ᱟᱱᱛᱚᱨᱡᱟᱛᱤᱠ ᱢᱟᱛᱨᱤ ᱵᱷᱟᱥᱟ ᱫᱤᱵᱚᱥ, ᱢᱮᱱᱮᱫ ᱡᱮᱜᱮᱛ ᱡᱟᱠᱟᱛ ᱟᱭᱳ ᱟᱲᱟᱝ ᱢᱟᱦᱟ᱾ ᱛᱮᱦᱮᱧ ᱱᱚᱣᱟ ᱡᱮᱜᱮᱛ ᱡᱟᱠᱟᱛ ᱟᱭᱳ ᱟᱲᱟᱝ ᱢᱟᱦᱟ ᱢᱟᱱᱟᱣ ᱨᱮ ᱛᱮᱦᱮᱧ ᱱᱚᱰᱮ ᱡᱷᱟᱲᱜᱨᱟᱢ ᱡᱮᱞᱟ ᱯᱟᱦᱴᱟ ᱥᱮᱱ ᱠᱷᱚᱱ ᱡᱟᱦᱟᱸ ᱨᱮᱞᱤ ᱥᱮ ᱵᱟᱭᱤᱠ ᱨᱮᱞᱤ ᱥᱟᱯᱲᱟᱣ ᱞᱮᱱ ᱫᱚ, ᱚᱱᱟ ᱵᱟᱭᱤᱠ ᱨᱮᱞᱤ ᱫᱚ ᱱᱚᱰᱮ ᱛᱮᱦᱮᱧ ᱡᱷᱟᱲᱜᱨᱟᱢ ᱡᱮᱞᱟ ᱨᱮᱱᱟᱜ ᱱᱚᱜᱼᱚᱭ ᱱᱩᱱᱩᱱᱜᱟᱹᱲᱤᱭᱟᱹ, ᱢᱮᱱᱮᱫ ᱥᱟᱜᱮᱱᱰᱤ, ᱱᱚᱣᱟ ᱥᱟᱜᱮᱱᱰᱤ ᱛᱮᱜᱮ ᱦᱮᱡ ᱟᱠᱟᱱᱟ᱾ ᱢᱮᱱᱠᱷᱟᱱ ᱱᱚᱜᱼᱚᱭ ᱡᱮ ᱛᱮᱦᱮᱧ ᱱᱚᱜᱼᱚᱭ ᱥᱟᱜᱮᱱᱰᱤ ᱨᱮᱱ ᱟᱡ ᱨᱮᱱ ᱢᱟᱹᱡᱷᱤ ᱦᱚᱯᱚᱱ ᱠᱚ, ᱠᱤᱢᱤᱱ ᱠᱚ, ᱛᱮᱦᱮᱧ ᱥᱟᱱᱟᱢ ᱠᱚᱜᱮ ᱱᱚᱜᱼᱚᱭ ᱢᱤᱫᱴᱟᱝ ᱡᱟᱦᱟᱸ ᱰᱟᱦᱟᱨ ᱛᱮᱠᱚ ᱰᱟᱦᱨᱟᱣ ᱟᱠᱟᱱ ᱫᱚ, ᱚᱱᱟ ᱫᱚ ᱛᱮᱦᱮᱧ ᱡᱟᱦᱟᱸ ᱥᱟᱜᱮᱱᱰᱤ ᱨᱮᱱᱟᱜ ᱥᱮ ᱱᱚᱣᱟ ᱱᱩᱱᱩᱱᱜᱟᱹᱲᱤ ᱨᱮᱱᱟᱜ ᱡᱟᱦᱟᱸ ᱢᱟᱨᱜᱷᱟᱴᱤ, ᱱᱚᱣᱟ ᱢᱟᱨᱜᱷᱟᱴᱤ ᱛᱮᱦᱮᱧ ᱠᱚ ᱢᱟᱨᱜᱷᱟᱴᱤ ᱨᱮᱱᱟᱜ ᱟᱱᱟᱴ ᱥᱟᱦᱟ ᱞᱟᱹᱜᱤᱫ ᱜᱮ ᱥᱮ ᱥᱚᱞᱦᱮ ᱞᱟᱹᱜᱤᱫ ᱜᱮ ᱛᱮᱦᱮᱧ ᱥᱟᱱᱟᱢ ᱱᱚᱣᱟ ᱡᱷᱟᱲᱜᱨᱟᱢ ᱡᱮᱞᱟ ᱨᱮᱱ ᱢᱟᱹᱡᱷᱤ ᱵᱟᱵᱟ ᱠᱚ, ᱥᱩᱥᱟᱹᱨᱤᱭᱟᱹ ᱠᱚ ᱱᱚᱰᱮ ᱥᱮᱴᱮᱨ ᱟᱠᱟᱱᱟ ᱠᱚ, ᱡᱟᱦᱟᱸ ᱫᱚ ᱛᱮᱦᱮᱧ ᱱᱚᱣᱟ ᱛᱮᱦᱮᱧ ᱥᱟᱱᱛᱟᱲ ᱥᱟᱶᱛᱟ ᱨᱮᱱᱟᱜ ᱢᱟᱨᱜᱷᱟᱴᱤ ᱡᱟᱦᱟᱸ ᱪᱟᱵᱟ ᱠᱟᱛᱮᱫ ᱠᱤᱪᱷᱩ ᱯᱨᱚᱡᱮᱠᱴ ᱵᱮᱱᱟᱜ ᱞᱟᱹᱜᱤᱫ ᱠᱟᱱᱟ᱾ ᱢᱮᱱᱠᱷᱟᱱ ᱱᱚᱰᱮ ᱛᱮᱦᱮᱧ ᱱᱚᱰᱮ ᱨᱮᱱ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ ᱡᱟᱦᱟᱸ ᱠᱟᱛᱷᱟ ᱠᱚ ᱨᱚᱲ ᱦᱚᱪᱚᱭᱮᱫ ᱫᱚ, ᱛᱮᱦᱮᱧ ᱱᱚᱣᱟ ᱢᱟᱨᱜᱷᱟᱴᱤ ᱦᱚᱸ ᱛᱟᱦᱮᱱᱚᱜ ᱢᱟ ᱟᱨ ᱱᱚᱰᱮ ᱡᱟᱦᱟᱸ ᱯᱨᱚᱡᱮᱠᱴ ᱵᱮᱱᱟᱜ ᱠᱟᱱᱟ, ᱢᱮᱱᱮᱫ ᱢᱮᱰᱤᱠᱮᱞ ᱠᱚᱞᱮᱡᱽ, ᱚᱱᱟ ᱦᱚᱸ ᱦᱩᱭᱩᱜ ᱢᱟ᱾ ᱚᱱᱟ ᱞᱟᱹᱜᱤᱫ ᱛᱮ ᱛᱮᱦᱮᱧ ᱡᱷᱟᱲᱜᱨᱟᱢ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱦᱮᱧ ᱡᱷᱟᱲᱜᱨᱟᱢ ᱡᱮᱞᱟ ᱯᱟᱦᱴᱟ ᱥᱮᱱ ᱠᱷᱚᱱ ᱛᱮᱦᱮᱧ ᱱᱚᱰᱮ ᱥᱚᱦᱚᱨ ᱥᱮᱴᱮᱨ ᱠᱟᱱᱟ ᱠᱚ ᱟᱭᱢᱟ ᱢᱟᱹᱡᱷᱤ ᱦᱚᱯᱚᱱ ᱠᱚ, ᱥᱩᱥᱟᱹᱨᱤᱭᱟᱹ ᱠᱚ᱾ ᱪᱮᱫ ᱠᱚ ᱞᱟᱹᱭᱟ, ᱱᱚᱣᱟ ᱢᱚᱱᱫᱤᱨ 10-15 ᱫᱤᱱ ᱦᱩᱭ ᱠᱟᱱᱟ᱾ ᱢᱟᱲᱜᱷᱟᱴᱤ ᱨᱮᱱᱟᱜ ᱠᱟᱛᱷᱟ ᱢᱮᱱ ᱦᱩᱭᱩᱜ ᱠᱟᱱ ᱛᱟᱦᱮᱸᱜᱼᱟ, ᱱᱚᱜᱼᱚᱭ ᱱᱚᱣᱟ ᱜᱮ ᱢᱟᱲᱜᱷᱟᱴᱤ ᱫᱚᱵᱚᱱ ᱧᱮᱞᱮᱫ ᱛᱟᱢᱟ᱾ ᱢᱮᱱᱠᱷᱟᱱ ᱱᱚᱰᱮ ᱟᱨ ᱢᱤᱫᱴᱟᱝ ᱦᱟᱦᱟᱲᱟᱜ ᱨᱮᱱᱟᱜ ᱵᱤᱥᱚᱭ ᱡᱮ ᱱᱚᱜᱼᱚᱭ ᱵᱚᱱ ᱧᱮᱧᱟᱢ ᱮᱫᱟ, ᱱᱚᱜᱼᱚᱭ ᱱᱚᱰᱮ ᱟᱨ ᱠᱟᱹᱴᱤᱡ ᱥᱟᱺᱜᱤᱧ ᱧᱚᱜ ᱨᱮᱜᱮ ᱡᱟᱦᱟᱸ ᱫᱚ ᱦᱩᱭᱩᱜ ᱠᱟᱱᱟ, ᱱᱚᱰᱮ ᱢᱤᱫᱴᱟᱝ ᱢᱚᱱᱫᱤᱨ ᱛᱮᱭᱟᱨᱚᱜ ᱠᱟᱱᱟ᱾ ᱢᱮᱱᱠᱷᱟᱱ ᱱᱚᱣᱟ ᱢᱚᱱᱫᱤᱨ ᱡᱟᱦᱟᱸ ᱛᱮᱭᱟᱨᱚᱜ ᱠᱟᱱᱟ, ᱚᱱᱟ ᱫᱚ ᱴᱷᱤᱠᱟᱹᱱ ᱜᱮᱭᱟ, ᱢᱮᱱᱠᱷᱟᱱ ᱱᱚᱰᱮ ᱡᱟᱦᱟᱸ ᱥᱟᱥᱚᱱ ᱥᱮ ᱥᱟᱱᱛᱟᱲ ᱥᱟᱶᱛᱟ ᱨᱮᱱᱟᱜ ᱡᱟᱦᱟᱸ ᱥᱟᱥᱚᱱ ᱢᱮᱱᱟᱜᱼᱟ, ᱱᱚᱰᱮ ᱜᱚᱡ ᱜᱩᱨ ᱞᱮᱱᱠᱷᱟᱱ ᱡᱟᱦᱟᱸ ᱨᱮᱵᱚᱱ ᱡᱟᱭᱜᱟ ᱠᱚᱣᱟ, ᱚᱱᱟ ᱡᱟᱭᱜᱟ ᱫᱚ ᱪᱟᱵᱟ ᱠᱟᱛᱮᱫ ᱢᱤᱫᱴᱮᱱ ᱱᱚᱰᱮ ᱯᱨᱚᱡᱮᱠᱴ ᱛᱮᱭᱟᱨᱚᱜ ᱠᱟᱱᱟ᱾ ᱢᱮᱱᱠᱷᱟᱱ ᱡᱟᱦᱟᱸ ᱱᱚᱰᱮ ᱱᱚᱜᱼᱚᱭ ᱱᱟᱣᱟ ᱢᱚᱱᱫᱤᱨ ᱛᱮᱭᱟᱨᱚᱜ ᱠᱟᱱᱟ, ᱚᱱᱟ ᱫᱚ ᱴᱷᱤᱠᱟᱹᱱ ᱜᱮᱭᱟ᱾ ᱱᱚᱰᱮ ᱨᱮᱱ ᱢᱟᱹᱡᱷᱤ ᱵᱟᱵᱟ ᱥᱮ ᱱᱚᱰᱮ ᱨᱮᱱ ᱡᱟᱦᱟᱸᱭ ᱢᱟᱹᱡᱷᱤ ᱦᱚᱯᱚᱱ ᱠᱚ ᱱᱚᱰᱮ ᱠᱚ ᱞᱟᱹᱭ ᱛᱟᱨᱟᱭᱮᱫᱟ ᱡᱮ ᱱᱚᱜᱼᱚᱭ ᱡᱟᱦᱟᱸ ᱱᱚᱣᱟ ᱥᱟᱥᱚᱱ ᱛᱟᱞᱮ, ᱱᱚᱣᱟ ᱫᱚ ᱟᱞᱚ ᱪᱟᱵᱟᱜ ᱢᱟ, ᱚᱱᱟ ᱨᱮᱱᱟᱜ ᱫᱟᱹᱵᱤ ᱜᱮ ᱱᱚᱰᱮ ᱠᱚ ᱫᱚᱦᱚ ᱟᱠᱟᱫᱟ᱾ ᱢᱚᱱᱫᱤᱨ ᱦᱩᱭᱩᱜ ᱠᱟᱱᱟ ᱥᱮ ᱪᱮᱫ ᱜᱚᱢᱠᱮ? ᱦᱚᱸ, ᱦᱚᱸ, ᱱᱚᱣᱟ ᱵᱩᱡᱽ ᱯᱮ᱾ ᱵᱩᱡᱽ ᱯᱮ, ᱵᱩᱡᱽ ᱯᱮ, ᱦᱟᱱᱟ ᱥᱤᱢᱟᱹ ᱵᱟᱭᱨᱮ ᱯᱮ ᱱᱚᱣᱟ ᱫᱚ᱾ ᱭᱟ, ᱵᱩᱡᱽ ᱯᱮ, ᱱᱚᱣᱟ ᱫᱚ ᱵᱩᱡᱽ ᱯᱮ᱾ ᱮᱭ, ᱥᱚᱨᱟ᱾ ᱥᱤᱢᱟᱹ ᱵᱟᱭᱨᱮ ᱨᱮ ᱱᱚᱣᱟ ᱠᱚᱫᱚ ᱡᱚᱛᱚ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱮᱭ, ᱵᱟᱡᱟᱣ, ᱮᱭ, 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 ᱮᱭ᱾ ᱛᱤᱱᱟᱹᱜ ᱴᱟᱠᱟ ᱱᱟ ᱚᱱᱟ ᱯᱮ ᱦᱟᱛᱟᱣ ᱛᱟᱵᱚᱱ ᱯᱮ᱾ ᱯᱷᱳᱴᱳ ᱯᱮ ᱵᱟᱠᱷᱟᱱ ᱛᱟᱭᱚᱢ ᱛᱮ᱾ ᱮᱭ, ᱚᱱᱟ ᱠᱚᱬ ᱨᱮ ᱵᱤᱫ ᱢᱮ, ᱠᱚᱬ ᱨᱮ ᱚᱱᱟ᱾ ᱥᱚᱡᱷᱮ ᱵᱤᱫ ᱢᱮ᱾ ᱦᱮᱸ? ᱥᱚᱡᱷᱮ ᱵᱤᱱ, ᱥᱚᱡᱷᱮ ᱵᱤᱱ, ᱦᱟᱱᱛᱮ ᱵᱷᱤᱛᱤᱨ ᱟᱞᱚ ᱵᱤᱱ ᱥᱮᱱᱚᱜᱼᱟ᱾ ᱟᱨ ᱥᱚᱡᱷᱮ, ᱥᱚᱡᱷᱮ ᱨᱮᱱᱟᱜ ᱪᱮᱥᱴᱟᱭ ᱯᱮ, ᱥᱚᱡᱷᱮ ᱵᱤᱫ ᱯᱮ, ᱦᱮᱸ? ᱦᱳᱭ, ᱦᱳᱭ᱾ ᱛᱟᱦᱚᱞᱮ ᱠᱷᱟᱱ ᱧᱮᱞᱚᱜᱼᱟ ᱟᱨᱠᱤ ᱡᱩᱛ ᱛᱮ᱾ ᱮᱭ, ᱱᱚᱣᱟ ᱥᱚᱡᱷᱮ ᱢᱟ᱾ ᱟᱵᱚ ᱫᱚ ᱱᱤᱛᱚᱜ ᱫᱚ ᱜᱚᱴᱟ ᱥᱮᱫ ᱤᱭᱟᱹ ᱵᱚᱱ ᱧᱮᱞᱟ᱾ ᱱᱤᱛᱚᱜ ᱦᱚᱦᱚ ᱠᱚ ᱵᱟᱫᱽᱫᱷᱚ, ᱡᱩᱫᱤ ᱵᱟᱠᱚ ᱦᱚᱦᱚᱭᱟ, ᱛᱟᱦᱚᱞᱮ ᱟᱵᱚ ᱦᱚᱸᱵᱚᱱ ᱠᱮᱥᱟ᱾ ᱦᱟᱱᱟ ᱫᱷᱟᱨᱮ ᱵᱟᱵᱚ ᱛᱚᱞᱟ᱾ ᱱᱤᱭᱟᱹ ᱵᱚᱱ ᱢᱤᱫ ᱡᱟᱭᱜᱟ, ᱱᱤᱭᱟᱹ ᱜᱮ ᱢᱟᱨᱟᱝ ᱠᱟᱛᱷᱟ ᱠᱟᱱᱟ, ᱦᱮᱸ ᱥᱮ? ᱦᱟᱸᱰᱮ ᱱᱟᱰᱮ ᱛᱚᱞ ᱠᱟᱛᱮ ᱨᱟᱲᱟ ᱟᱹᱜᱩ ᱢᱤᱫᱴᱟᱝ ᱚᱥᱚᱢᱟᱱ ᱨᱮᱱᱟᱜ ᱵᱤᱥᱚᱭ ᱦᱩᱭᱩᱜᱚᱜᱼᱟ, ᱦᱮᱸ ᱥᱮ? ᱟᱫᱚ ᱛᱮᱦᱮᱧ ᱡᱟᱦᱟᱸ ᱱᱚᱰᱮ ᱱᱩᱱᱟᱹᱱᱜᱟᱹᱲᱭᱟᱹ ᱢᱟᱹᱡᱷᱤ ᱵᱟᱵᱟ ᱪᱷᱟᱴᱠᱟ ᱨᱮ ᱛᱮᱦᱮᱧ ᱡᱷᱟᱲᱜᱨᱟᱢ ᱡᱮᱞᱟ ᱯᱟᱦᱴᱟ ᱠᱷᱚᱱ ᱯᱟᱨᱜᱟᱱᱟ ᱵᱟᱵᱟ ᱠᱚ ᱱᱚᱰᱮ ᱠᱚ ᱥᱚᱦᱚᱨ ᱥᱮᱴᱮᱨ ᱟᱠᱟᱱᱟ᱾ ᱱᱚᱰᱮᱱᱟᱜ ᱡᱟᱦᱟᱸ ᱱᱩᱱᱟᱹᱱᱜᱟᱹᱲᱭᱟᱹ ᱢᱟᱹᱡᱷᱤ ᱵᱟᱵᱟᱣᱟᱜ ᱟᱱᱟᱴ ᱮᱴᱠᱮᱴᱚᱬᱮ ᱟᱸᱡᱚᱢ ᱠᱟᱛᱮᱫ, ᱚᱱᱟᱜᱮ ᱛᱮᱦᱮᱧ ᱱᱚᱰᱮ ᱱᱩᱱᱟᱹᱱᱜᱟᱹᱲᱭᱟᱹ ᱢᱟᱹᱡᱷᱤ ᱵᱟᱵᱟ ᱵᱚᱱ ᱧᱟᱢ ᱟᱠᱟᱫᱮᱭᱟ, ᱩᱱᱤᱭᱟᱜ ᱢᱚᱪᱟ ᱠᱷᱚᱱ ᱜᱮ ᱱᱚᱰᱮ ᱵᱚᱱ ᱵᱟᱰᱟᱭᱟ ᱡᱮ ᱱᱚᱰᱮ ᱢᱟᱹᱡᱷᱤ ᱵᱟᱵᱟ ᱪᱮᱫ ᱞᱮᱠᱟ ᱱᱚᱰᱮ ᱟᱱᱟᱴ ᱮᱴᱠᱮᱴᱚᱬᱮ᱾ ᱱᱚᱰᱮ ᱢᱟᱲ ᱜᱷᱟᱴᱤ 82 ᱥᱟᱞ ᱠᱷᱚᱱ ᱟᱞᱮ ᱱᱚᱰᱮ ᱢᱟᱲ ᱜᱷᱟᱴᱤ ᱞᱮ ᱵᱮᱱᱟᱣ ᱟᱠᱟᱫᱼᱟ᱾ ᱦᱮᱸ, ᱩᱱ ᱫᱚ ᱱᱚᱰᱮ ᱯᱷᱚᱨᱮᱥᱴᱚᱨ ᱡᱚᱝᱜᱚᱞ ᱛᱟᱦᱮᱸ ᱠᱟᱱᱟ, ᱫᱟᱨᱮ ᱠᱚ ᱨᱚᱦᱚᱭ ᱛᱟᱦᱮᱸᱫ, ᱩᱱᱤ ᱫᱟᱨᱮ ᱵᱟᱞᱮ ᱨᱚᱦᱚᱭ ᱦᱚᱪᱚ ᱟᱠᱟᱫᱮᱭᱟ ᱚᱱᱟ ᱢᱟᱲ ᱜᱷᱟᱴᱤ ᱨᱮ᱾ ᱟᱨ ᱱᱚᱰᱮ ᱟᱞᱮ ᱱᱚᱠᱥᱟ, 3 ᱮᱠᱚᱨ ᱡᱟᱭᱜᱟ ᱱᱚᱠᱥᱟ ᱵᱮᱱᱟᱣ ᱠᱟᱛᱮᱫ ᱟᱞᱮ ᱡᱮᱞᱟ ᱨᱮᱞᱮ ᱡᱚᱢᱟ ᱟᱠᱟᱫᱼᱟ ᱟᱨᱠᱤ᱾ ᱟᱫᱚ ᱱᱤᱛᱚᱜ? ᱟᱫᱚ ᱱᱤᱛᱚᱜ ᱱᱚᱜᱼᱚᱭ ᱡᱟᱦᱟᱸ ᱢᱮᱰᱤᱠᱮᱞ ᱠᱚᱞᱮᱡᱽ ᱦᱩᱭᱱᱟ, ᱩᱱᱠᱩ ᱠᱚ ᱱᱚᱣᱟ ᱞᱟᱴᱟ ᱨᱮᱜᱮ ᱠᱚ ᱪᱤᱠᱟᱹ ᱵᱟᱲᱟ ᱠᱮᱜᱼᱟ᱾ ᱦᱮᱸ, ᱟᱞᱮ ᱛᱚ ᱟᱫᱚ ᱩᱱ ᱥᱚᱢᱚᱭ ᱱᱚᱰᱮ ᱱᱚᱝᱠᱟ ᱛᱮ ᱛᱟᱦᱮᱸ ᱠᱟᱱ ᱜᱮᱭᱟ, ᱯᱩᱵ ᱯᱚᱪᱷᱤᱢ ᱡᱮᱞᱮᱧ ᱛᱮ ᱚᱱᱟ ᱠᱚ ᱵᱟᱫ ᱞᱮᱫ ᱛᱟᱦᱮᱸᱫ᱾ ᱚᱱᱟ ᱫᱚᱠᱚ ᱵᱟᱫ ᱞᱮᱜᱼᱟ᱾ ᱦᱮᱸ, ᱛᱟᱨᱯᱚᱨᱮ ᱟᱨ ᱠᱤᱪᱷᱩ ᱫᱤᱱ ᱪᱟᱞᱟᱣᱱᱟ, ᱪᱟᱞᱟᱣᱱᱟ, ᱨᱟᱛᱟᱨᱟᱛᱤ ᱟᱨᱚ ᱚᱱᱟ ᱠᱚ ᱥᱟᱯᱷᱟ ᱠᱮᱫ ᱛᱮ ᱮᱠᱫᱚᱢ ᱟᱫᱚ ᱥᱤᱧ ᱧᱤᱫᱟᱹ ᱟᱫᱚ ᱠᱟᱹᱢᱤ ᱦᱩᱭᱩᱜ ᱠᱟᱱ ᱥᱤᱧ ᱧᱤᱫᱟᱹ ᱠᱚ ᱠᱟᱹᱢᱤ ᱠᱮᱜᱼᱟ᱾ ᱛᱚᱠᱷᱚᱱ ᱟᱞᱮ ᱟᱨᱚ ᱦᱮᱡ ᱠᱟᱛᱮ ᱩᱱᱠᱩ ᱞᱮ ᱵᱟᱫᱷᱟ ᱠᱮᱫ ᱠᱚᱣᱟ ᱟᱨᱠᱤ᱾ ᱟᱪᱪᱷᱟ, ᱱᱚᱰᱮ ᱢᱟᱱᱮ ᱢᱟᱲᱜᱷᱟᱴᱤ ᱛᱟᱦᱮᱸ ᱠᱟᱱ ᱛᱟᱯᱮᱭᱟ, ᱦᱮᱸ᱾ ᱢᱮᱱᱠᱷᱟᱱ ᱧᱩᱛ ᱧᱤᱫᱟᱹ ᱨᱮ ᱱᱚᱰᱮ, ᱦᱮᱸ, ᱥᱟᱯᱷᱟ ᱟᱠᱟᱫᱟ ᱠᱚ᱾ ᱦᱮᱸ᱾ ᱟᱪᱪᱷᱟ, ᱚᱱᱟ ᱫᱚ ᱪᱮᱫ ᱛᱮᱠᱚ ᱥᱟᱯᱷᱟ ᱞᱮᱫᱟ ᱵᱟᱵᱟ? ᱡᱮᱥᱤᱯᱤ ᱜᱟᱹᱰᱤ ᱛᱮ᱾ ᱡᱮᱥᱤᱯᱤ ᱜᱟᱹᱰᱤ ᱛᱮ ᱟᱨᱠᱤ᱾ ᱟᱪᱪᱷᱟ, ᱡᱮᱥᱤᱯᱤ ᱜᱟᱹᱰᱤ ᱛᱮᱠᱚ ᱥᱟᱯᱷᱟ ᱞᱮᱫᱟ᱾ ᱢᱟᱱᱮ ᱱᱚᱰᱮ ᱫᱚ ᱟᱫᱚ ᱡᱟᱦᱟᱸ ᱟᱯᱮᱭᱟᱜ ᱱᱚᱜᱼᱚᱭ ᱡᱮ 80-82 ᱥᱟᱞ ᱠᱷᱚᱱ, ᱦᱮᱸ᱾ ᱱᱚᱰᱮ ᱟᱯᱮᱭᱟᱜ ᱡᱟᱦᱟᱸ ᱥᱟᱥᱚᱱ ᱪᱟᱞᱟᱜ ᱠᱟᱱ ᱛᱟᱦᱮᱸᱫ, ᱢᱟᱲᱜᱷᱟᱴᱤ ᱦᱮᱱᱟᱜ ᱟᱠᱟᱫᱟ, ᱚᱱᱟ ᱫᱚ ᱟᱫᱚ ᱢᱤᱫ ᱧᱤᱫᱟᱹ ᱵᱷᱤᱛᱨᱤ ᱛᱮᱜᱮ ᱠᱚ ᱥᱟᱯᱷᱟ ᱞᱮᱫᱟ᱾ ᱥᱟᱯᱷᱟ ᱞᱮᱫᱟ, ᱢᱤᱫ ᱧᱤᱫᱟᱹ ᱵᱷᱤᱛᱨᱤ ᱛᱮᱜᱮ ᱚᱱᱟ ᱫᱚᱠᱚ ᱥᱟᱯᱷᱟ ᱞᱮᱫᱟ ᱟᱨᱠᱤ᱾ ᱟᱫᱚ ᱱᱤᱛᱚᱜ ᱱᱚᱣᱟ ᱵᱟᱠᱷᱨᱟ ᱛᱮ ᱟᱫᱚ ᱥᱴᱟᱨᱴᱤᱝ ᱯᱚᱭᱮᱱᱴ ᱨᱮᱫᱚ ᱠᱤᱱᱛᱩ ᱠᱚ ᱵᱟᱫ ᱟᱠᱟᱫ ᱛᱟᱦᱮᱸᱫ, ᱚᱱᱟ ᱫᱚ ᱵᱟᱠᱚ ᱠᱟᱹᱢᱤ ᱞᱮᱫ ᱛᱟᱦᱮᱸᱫ᱾ ᱟᱪᱪᱷᱟ, ᱟᱪᱪᱷᱟ, ᱦᱮᱸ᱾ ᱢᱟᱱᱮ ᱥᱴᱟᱨᱴᱤᱝ ᱯᱚᱭᱮᱱᱴ ᱥᱚᱢᱚᱭ ᱫᱚ ᱫᱚᱠᱚ ᱵᱟᱫ ᱞᱮᱫ ᱛᱟᱦᱮᱸᱫ ᱟᱨᱠᱤ᱾ ᱢᱟᱲᱜᱷᱟᱴᱤ ᱫᱚ ᱵᱟᱫ ᱠᱟᱛᱮ ᱠᱟᱹᱢᱤ ᱫᱚ ᱮᱦᱚᱵ ᱞᱮᱱᱟ᱾ ᱮᱦᱚᱵ ᱞᱮᱱᱟ, ᱦᱳᱭ᱾ ᱢᱮᱱᱠᱷᱟᱱ ᱠᱟᱹᱢᱤ ᱪᱟᱞᱟᱣ ᱚᱠᱛᱚ ᱜᱮ, ᱦᱮᱸ, ᱚᱱᱟ ᱫᱚᱠᱚ ᱟᱨᱚ ᱚᱱᱟ ᱠᱚ ᱥᱟᱯᱷᱟ ᱠᱮᱫᱟ᱾ ᱥᱟᱯᱷᱟ ᱠᱮᱫᱟ ᱟᱨᱠᱤ᱾ ᱨᱟᱛᱟᱨᱟᱛᱤ ᱟᱨᱠᱤ᱾ ᱱᱤᱛᱚᱜ ᱱᱚᱰᱮ ᱢᱟᱹᱡᱷᱤ ᱵᱟᱵᱟ ᱛᱟᱦᱚᱞᱮ ᱱᱚᱣᱟ ᱟᱛᱳ ᱯᱟᱦᱴᱟ ᱠᱷᱚᱱ ᱪᱮᱫ ᱯᱮ ᱧᱟᱢ ᱠᱟᱱᱟ ᱥᱮ ᱪᱮᱫ ᱯᱮ ᱠᱚᱠᱚᱭ ᱠᱟᱱᱟ? ᱟᱞᱮ ᱞᱮ ᱠᱚᱠᱚᱭ ᱠᱟᱱᱟ, ᱮᱠᱷᱚᱱ ᱢᱟᱲᱜᱷᱟᱴᱤ ᱟᱞᱮ 82 ᱥᱟᱞ ᱠᱷᱚᱱ ᱱᱚᱰᱮ ᱢᱟᱲᱜᱷᱟᱴᱤ ᱞᱮ ᱵᱮᱱᱟᱣ ᱟᱠᱟᱫᱼᱟ, ᱱᱟᱭ ᱨᱚᱠᱚᱢ 40 ᱛᱷᱮᱠᱮ 50 ᱡᱚᱱ ᱢᱚᱲᱟ ᱞᱮ ᱨᱟᱯᱟᱜ ᱟᱠᱟᱫ ᱠᱚᱣᱟ᱾ ᱟᱨ ᱟᱠᱚ ᱚᱱᱟ ᱫᱷᱚᱨᱢᱚ ᱪᱮᱛᱟᱱ ᱨᱮ ᱟᱠᱚ ᱜᱟᱹᱰᱤ ᱠᱚ ᱪᱟᱞᱟᱣ ᱟᱠᱟᱫᱼᱟ, ᱚᱱᱟ ᱞᱟᱹᱜᱤᱫ ᱛᱮ ᱟᱞᱮ ᱞᱮ ᱯᱨᱚᱛᱤᱵᱟᱫ ᱠᱟᱛᱮ ᱟᱞᱮ ᱞᱮ ᱢᱮᱱᱟ ᱱᱚᱣᱟ ᱵᱟᱞᱮ ᱟᱲᱟᱜᱟ᱾ ᱦᱮᱸ᱾ ᱟᱞᱮᱭᱟᱜ ᱡᱮᱢᱚᱱ ᱟᱞᱮᱭᱟᱜ ᱵᱟᱫ ᱠᱟᱛᱮ ᱠᱚ ᱠᱟᱹᱢᱤ ᱢᱟ᱾ ᱟᱯᱮᱭᱟᱜ ᱚᱱᱛᱮ ᱦᱩᱭ ᱦᱚᱪᱚᱱ, ᱟᱞᱮᱭᱟᱜ ᱱᱚᱣᱟ ᱦᱩᱭ ᱦᱚᱪᱚᱱ᱾ ᱟᱭᱢᱟ ᱥᱟᱨᱦᱟᱣ ᱢᱟᱹᱡᱷᱤ ᱵᱟᱵᱟ᱾ ᱱᱤᱛᱚᱜ ᱫᱚ ᱱᱚᱰᱮ ᱡᱮᱞᱟ ᱛᱷᱚᱠ ᱨᱮ ᱡᱟᱦᱟᱸ ᱡᱷᱟᱲᱜᱨᱟᱢ ᱡᱮᱞᱟ ᱛᱷᱚᱠ ᱨᱮᱱ ᱡᱟᱦᱟᱸ ᱯᱟᱨᱜᱟᱱᱟ ᱵᱟᱵᱟ ᱠᱚ ᱱᱚᱰᱮ ᱥᱮᱴᱮᱨ ᱟᱠᱟᱱ ᱢᱮᱱᱟᱭᱟ, ᱡᱷᱟᱲᱜᱨᱟᱢ ᱡᱚᱜᱚ ᱯᱟᱨᱜᱟᱱᱟ ᱵᱟᱵᱟ ᱢᱟᱱ ᱰᱷᱟᱸᱜᱟ ᱦᱟᱸᱥᱫᱟ, ᱥᱟᱶᱛᱮ ᱯᱟᱨᱟᱱᱤᱠ ᱵᱟᱵᱟ, ᱥᱟᱶᱛᱮ ᱜᱚᱰᱮᱛ ᱵᱟᱵᱟ, ᱛᱟᱛᱮ ᱱᱚᱰᱮ ᱡᱚᱜᱚ ᱯᱟᱨᱜᱟᱱᱟ ᱵᱟᱵᱟ ᱥᱟᱱᱟᱢ ᱠᱚᱜᱮ ᱠᱚ ᱥᱮᱴᱮᱨ ᱟᱠᱟᱱᱟ᱾ ᱢᱮᱱᱠᱷᱟᱱ ᱛᱮᱦᱮᱧ ᱱᱚᱜᱼᱚᱭ ᱡᱟᱦᱟᱸ ᱱᱚᱰᱮ ᱱᱩᱱᱩᱱ ᱜᱟᱹᱲᱭᱟᱹ ᱨᱮᱱᱟᱜ ᱟᱱᱟᱴ ᱥᱮ ᱱᱚᱰᱮ ᱡᱟᱦᱟᱸ ᱮᱴᱠᱮᱴᱚᱬᱮ ᱱᱚᱣᱟ ᱢᱟᱲᱜᱷᱟᱴᱤ ᱪᱮᱛᱟᱱ ᱨᱮ, ᱱᱚᱰᱮ ᱯᱟᱨᱜᱟᱱᱟ ᱵᱟᱵᱟ, ᱡᱷᱟᱲᱜᱨᱟᱢ ᱡᱮᱞᱟ ᱯᱟᱨᱜᱟᱱᱟ ᱵᱟᱵᱟ ᱠᱚᱴᱷᱮᱱ ᱠᱩᱠᱞᱤᱧ ᱫᱚᱦᱚᱭᱟ, ᱱᱚᱣᱟ ᱥᱮ ᱱᱚᱣᱟ ᱢᱟᱹᱡᱷᱤ ᱵᱟᱵᱟ ᱪᱮᱫ ᱫᱤᱥᱟᱹ ᱯᱮ ᱮᱢᱟᱭ ᱠᱟᱱᱟ, ᱚᱱᱟᱜᱮ ᱠᱟᱹᱴᱤᱡ ᱱᱚᱰᱮ ᱱᱚᱣᱟ ᱫᱤᱥᱚᱢ ᱦᱚᱲ ᱛᱟᱞᱟᱨᱮ ᱠᱟᱹᱴᱤᱡ ᱞᱟᱹᱭ ᱥᱚᱫᱚᱨ ᱛᱟᱵᱚᱱ ᱯᱮ᱾ ᱡᱚᱦᱟᱨ ᱜᱮ, ᱡᱷᱟᱲᱜᱨᱟᱢ ᱡᱮᱞᱟ ᱯᱟᱨᱟᱱᱤᱠ ᱯᱟᱦᱴᱟ ᱠᱷᱚᱱ ᱤᱧ ᱱᱚᱰᱮ ᱡᱟᱦᱟᱸ ᱦᱮᱡ ᱠᱟᱛᱮ ᱧᱮᱞ ᱦᱩᱭᱮᱱᱟ, ᱱᱩᱱᱩᱱ ᱜᱟᱹᱲᱭᱟᱹ ᱢᱟᱹᱡᱷᱤ ᱵᱟᱵᱟ ᱟᱜ ᱱᱚᱣᱟ ᱴᱷᱟᱶ ᱨᱮ ᱛᱮᱦᱮᱧ ᱟᱹᱰᱤ ᱫᱤᱱ ᱠᱷᱚᱱ ᱜᱮ ᱱᱩᱱᱩᱱ ᱜᱟᱹᱲᱭᱟᱹ ᱢᱟᱹᱡᱷᱤ ᱵᱟᱵᱟ ᱫᱚ ᱡᱮᱞᱟ ᱯᱨᱚᱛᱤᱱᱤᱫᱷᱤ ᱴᱷᱮᱱ ᱟᱭᱢᱟ ᱞᱮᱠᱟᱛᱮ ᱡᱳᱜᱟᱡᱳᱜᱽ ᱠᱟᱛᱮ ᱱᱚᱣᱟ ᱠᱷᱚᱵᱚᱨ ᱫᱚᱭ ᱥᱮᱴᱮᱨ ᱟᱠᱟᱫ ᱜᱮᱭᱟ᱾ ᱡᱟᱭᱦᱳᱠ, ᱚᱱᱟ ᱞᱮᱠᱟᱛᱮ ᱱᱚᱰᱮ ᱫᱚ ᱱᱟᱦᱟᱜ ᱴᱟᱣᱩᱱ ᱵᱟᱡᱟᱨ ᱮᱞᱟᱠᱟ ᱯᱟᱲᱟᱜ ᱠᱟᱱᱟ᱾ ᱢᱟᱱᱮ ᱦᱮᱡ ᱠᱟᱛᱮ ᱨᱮᱦᱚᱸ ᱱᱚᱣᱟ ᱡᱟᱭᱜᱟ ᱫᱚ ᱵᱟᱝ ᱦᱮᱡ ᱦᱩᱭ ᱞᱮᱱᱟ ᱟᱹᱰᱤ ᱫᱤᱱ᱾ ᱡᱮᱞᱟ ᱜᱚᱰᱮᱛ ᱵᱟᱵᱟ ᱥᱮ ᱡᱮᱞᱟ ᱡᱚᱜᱚ ᱯᱟᱨᱜᱟᱱᱟ ᱵᱟᱵᱟ ᱱᱚᱰᱮ ᱫᱚ ᱱᱟᱦᱟᱜ ᱦᱟᱢᱮᱥᱟ ᱡᱳᱜᱟᱡᱳᱜᱽ ᱠᱟᱛᱮᱫ ᱱᱚᱣᱟ ᱠᱷᱚᱵᱚᱨ ᱠᱚ ᱠᱤᱱ ᱟᱯᱰᱮᱴ ᱩᱱᱠᱤᱱ ᱫᱚᱠᱤᱱ ᱫᱚᱦᱚ ᱟᱠᱟᱫᱟ᱾ ᱟᱫᱚ ᱱᱚᱰᱮ ᱡᱟᱦᱟᱸ ᱯᱚᱨᱤᱥᱛᱷᱤᱛᱤ ᱧᱮᱞᱚᱜ ᱠᱟᱱᱟ ᱡᱮ ᱢᱤᱫᱴᱟᱝ ᱟᱵᱚ ᱠᱷᱮᱨᱣᱟᱞ ᱟᱹᱫᱤᱵᱟᱹᱥᱤ ᱠᱚᱣᱟᱜ ᱢᱟᱨᱮ ᱢᱟᱲᱜᱷᱟᱹᱴᱤ ᱥᱮ ᱥᱚᱥᱟᱱ ᱛᱟᱦᱮᱸ ᱠᱟᱱᱟ, ᱚᱱᱟ ᱥᱚᱥᱟᱱ ᱨᱮ ᱥᱚᱨᱠᱟᱨ ᱡᱚᱵᱚᱨ ᱫᱚᱠᱷᱚᱞ ᱱᱚᱰᱮ ᱟᱡ ᱢᱮᱰᱤᱠᱮᱞ ᱠᱚᱞᱮᱡᱽ ᱨᱮᱱᱟᱜ ᱡᱟᱭᱜᱟᱭ ᱩᱰᱩᱠᱮᱫ ᱛᱮ ᱥᱮ ᱢᱮᱰᱤᱠᱮᱞ ᱠᱚᱞᱮᱡᱽ ᱨᱮᱱᱟᱜ ᱡᱟᱭᱜᱟ, ᱢᱮᱰᱤᱠᱮᱞ ᱠᱚᱞᱮᱡᱽ ᱮ ᱵᱮᱱᱟᱣ ᱮᱫᱟ᱾ ᱟᱫᱚ ᱢᱮᱰᱤᱠᱮᱞ ᱠᱚᱞᱮᱡᱽ ᱫᱚ ᱵᱟᱵᱚᱱ ᱵᱤᱨᱳᱫᱷ ᱮᱫᱟ ᱱᱟᱦᱟᱜ ᱢᱚᱦᱚᱞ ᱠᱷᱚᱱ ᱫᱚ, ᱥᱮ ᱢᱟᱹᱡᱷᱤ ᱵᱟᱵᱟ ᱦᱚᱸ ᱵᱟᱭ ᱵᱤᱨᱳᱫᱷᱮᱫ ᱛᱟᱵᱚᱱᱟ, ᱢᱮᱰᱤᱠᱮᱞ ᱠᱚᱞᱮᱡᱽ ᱫᱚ ᱦᱩᱭ ᱦᱚᱪᱚᱣᱟᱱ᱾ ᱟᱫᱚ ᱥᱚᱥᱟᱱ ᱫᱚ ᱟᱨ ᱮᱴᱟᱜ ᱨᱮ ᱤᱫᱤ ᱠᱟᱛᱮᱫ, ᱢᱟᱱᱮ ᱯᱚᱨᱤᱯᱩᱨᱱᱚ ᱵᱷᱟᱵᱽᱛᱮ ᱟᱵᱚᱣᱟᱜ ᱥᱚᱥᱟᱱ ᱫᱚ ᱪᱮᱫ ᱞᱮᱠᱟ ᱮᱴᱟᱜ ᱠᱚ ᱥᱟᱶᱛᱮ ᱢᱮᱥᱟ ᱵᱟᱝ ᱜᱟᱱᱚᱜᱼᱟ᱾ ᱟᱫᱚ ᱩᱱᱠᱩ ᱴᱷᱮᱱ ᱱᱚᱛᱮ ᱟᱸᱡᱚᱢ ᱟᱠᱟᱱᱟ, ᱢᱟᱹᱡᱷᱤ ᱵᱟᱵᱟ ᱠᱚ ᱢᱮᱱᱮᱫ ᱛᱟᱵᱚᱱᱟ ᱥᱮ ᱢᱟᱹᱡᱷᱤ ᱵᱟᱵᱟ ᱜᱮ ᱢᱮᱱ ᱞᱮᱫᱟᱭ ᱩᱱ ᱥᱚᱢᱚᱭ ᱡᱮ ᱚᱠᱟ ᱠᱚᱨᱮ ᱪᱚ ᱥᱚᱥᱟᱱ ᱠᱚ ᱮᱢᱟ ᱠᱚᱣᱟ, ᱮᱴᱟᱜ ᱠᱚ ᱥᱟᱶ, ᱫᱤᱠᱩ ᱠᱚ ᱥᱟᱶ, ᱪᱤᱞᱤ ᱠᱚ ᱥᱟᱶ ᱢᱮᱥᱟ ᱠᱟᱛᱮᱫ ᱢᱤᱫ ᱴᱷᱮᱱ᱾ ᱟᱫᱚ ᱟᱵᱚᱣᱟᱜ ᱥᱚᱥᱟᱱ ᱟᱨ ᱫᱤᱠᱩ ᱠᱚᱣᱟᱜ ᱥᱚᱥᱟᱱ ᱫᱚ ᱵᱟᱝ ᱢᱤᱫᱚᱜᱼᱟ ᱛᱚ᱾ ᱟᱵᱚᱣᱟᱜ ᱡᱟᱦᱮᱨ ᱡᱮᱢᱚᱱ ᱞᱟᱹᱭ ᱞᱮᱠᱷᱟᱱ ᱜᱮ ᱱᱤᱛ ᱜᱤᱧ ᱨᱟᱠᱟᱵ ᱜᱚᱫᱟ, ᱦᱮᱸ, ᱟᱵᱚᱣᱟᱜ ᱟᱹᱛᱩ ᱨᱟᱠᱟᱵ ᱜᱚᱫᱚᱜ, ᱚᱱᱟ ᱠᱟᱛᱷᱟ ᱫᱚ ᱵᱟᱝᱟ ᱛᱚ᱾ ᱚᱱᱠᱟᱜᱮ ᱥᱚᱥᱟᱱ ᱡᱷᱚᱛᱚ ᱠᱤᱪᱷᱩ ᱜᱮ ᱟᱵᱚᱣᱟᱜ ᱫᱚ ᱚᱱᱟ ᱟᱹᱨᱤ ᱛᱮᱜᱮ ᱢᱮᱱᱟᱜᱼᱟ᱾ ᱟᱵᱚ ᱱᱟᱥᱮ ᱵᱚᱱ ᱛᱚᱯᱟ ᱠᱚᱣᱟ, ᱩᱱᱠᱩ ᱫᱚ ᱟᱵᱚᱣᱟᱜ ᱟᱹᱨᱤ ᱞᱮᱠᱟ ᱛᱮᱫᱚ ᱟᱵᱚᱣᱟᱜ ᱢᱤᱫᱴᱟᱝ ᱯᱩᱨᱵᱚ ᱯᱨᱚᱛᱤᱥᱴᱷᱤᱛᱚ ᱥᱮ ᱟᱫᱤ ᱠᱷᱚᱱ ᱡᱟᱦᱟᱸ ᱮᱦᱚᱵ ᱦᱮᱡ ᱟᱠᱟᱱᱟ, ᱚᱱᱟ ᱨᱮᱜᱮ ᱵᱚᱱ ᱟᱵᱚ ᱵᱚᱱ ᱮᱢ ᱤᱭᱟᱹ ᱠᱚᱣᱟ, ᱫᱚᱦᱚᱱ ᱠᱚᱣᱟ ᱥᱮ ᱛᱚᱯᱟ ᱠᱚᱣᱟ᱾ ᱟᱫᱚ ᱡᱷᱟᱲᱜᱨᱟᱢ ᱡᱮᱞᱟ ᱯᱟᱦᱴᱟ ᱠᱷᱚᱱ ᱱᱤᱭᱟᱹ ᱵᱟᱨᱛᱟ ᱜᱤᱧ ᱢᱮᱱᱟ, ᱱᱚᱰᱮ ᱵᱮᱥ ᱠᱤᱪᱷᱩ ᱫᱤᱱ ᱞᱟᱦᱟᱨᱮ ᱱᱤᱭᱩᱡᱽ ᱨᱮ ᱱᱚᱝᱠᱟ ᱯᱨᱚᱪᱟᱨ ᱞᱮᱱᱟ, ᱚᱛᱮ ᱡᱟᱦᱟᱸᱭ ᱫᱚ ᱥᱚᱜᱷᱳᱥᱤᱛᱚ ᱯᱟᱨᱜᱟᱱᱟ ᱠᱚ ᱥᱮ ᱥᱩᱥᱟᱹᱨᱤᱭᱟᱹ ᱠᱚ ᱥᱮ ᱪᱤᱞᱤ ᱨᱟᱡᱽᱟᱹᱨᱤ ᱵᱟᱭᱟᱨ ᱠᱚ ᱯᱨᱚᱪᱟᱨ ᱞᱮᱫᱟ ᱠᱚ, ᱵᱟᱝᱢᱟ ᱱᱚᱣᱟ ᱥᱚᱥᱟᱱ ᱫᱚ ᱥᱚᱨᱠᱟᱨ ᱴᱷᱮᱱ ᱪᱩᱠᱛᱤ ᱠᱟᱛᱮ ᱥᱚᱨᱠᱟᱨ ᱟᱲᱟᱜ ᱠᱟᱫ ᱠᱚᱣᱟᱭ᱾ ᱢᱮᱱᱠᱷᱟᱱ ᱚᱱᱟ ᱫᱚ ᱵᱷᱩᱞ ᱠᱟᱛᱷᱟ᱾ ᱛᱮᱦᱮᱧ ᱱᱩᱱᱫᱤᱱ ᱠᱟᱹᱢᱤ ᱦᱩᱭᱩᱜ ᱠᱟᱱᱟ, ᱫᱤᱥᱚᱢ ᱯᱟᱨᱜᱟᱱᱟ ᱵᱟ ᱨᱟᱢᱪᱚᱸᱫᱽᱨᱚ ᱢᱩᱨᱢᱩ, ᱯᱚᱱᱚᱛ ᱯᱟᱨᱜᱟᱱᱟ ᱵᱟ ᱨᱚᱵᱤᱱᱫᱨᱚᱱᱟᱛᱷ ᱢᱩᱨᱢᱩ, ᱱᱩᱠᱤᱱᱟᱜ ᱟᱹᱭᱩᱨ ᱛᱮ, ᱩᱫᱩᱜ ᱫᱤᱥᱟᱹ ᱦᱚᱨ ᱰᱟᱦᱟᱨ ᱛᱮ ᱛᱮᱦᱮᱧ ᱱᱚᱝᱠᱟᱱᱟᱜ ᱨᱚᱯᱚᱲ ᱫᱚ ᱵᱟᱝ ᱦᱩᱭ ᱠᱟᱱᱟ ᱜᱚᱵᱷᱢᱮᱱᱴ ᱥᱟᱶ᱾ ᱜᱚᱵᱷᱢᱮᱱᱴ ᱫᱚ ᱮᱠᱚᱠ ᱥᱤᱫᱽᱫᱷᱟᱱᱛᱚ, ᱟᱡᱟᱜ ᱮᱠᱪᱟᱹᱴᱤᱭᱟ ᱢᱚᱛ ᱛᱮ ᱚᱠᱚᱭ ᱠᱚ ᱪᱚ ᱨᱟᱡᱽᱟᱹᱨᱤ ᱵᱟᱭᱟᱨ ᱠᱚ ᱠᱤᱪᱷᱩ ᱩᱱᱠᱩᱣᱟᱜ, ᱩᱱᱠᱩ ᱯᱨᱚᱞᱳᱵᱷᱚᱱ ᱠᱟᱛᱮᱫ ᱩᱱᱠᱩ ᱴᱷᱮᱱ ᱠᱷᱚᱱᱟᱜ ᱠᱟᱛᱷᱟᱭ ᱦᱟᱛᱟᱣ ᱟᱠᱟᱫ ᱛᱮ ᱠᱟᱛᱷᱟᱭ ᱨᱚᱲ ᱦᱚᱪᱚ ᱟᱠᱟᱫ ᱠᱚᱣᱟᱭ ᱟᱨ ᱱᱚᱣᱟ ᱡᱟᱭᱜᱟ ᱫᱚᱠᱷᱚᱞ ᱨᱮᱭᱟᱜ ᱢᱤᱫᱴᱟᱝ ᱨᱤᱠᱟᱹ ᱟᱠᱟᱫᱟᱭ᱾ ᱢᱮᱱᱠᱷᱟᱱ ᱛᱮᱦᱮᱧ 21ᱥᱮ ᱯᱷᱮᱵᱽᱨᱩᱣᱟᱨᱤ ᱦᱤᱞᱳᱜ ᱨᱮᱞᱤ ᱯᱚᱨᱮ ᱢᱟᱹᱡᱷᱤ ᱵᱟᱵᱟ ᱟᱠᱷᱲᱟ ᱨᱮ ᱱᱚᱰᱮ ᱱᱟᱦᱟᱜ ᱢᱩᱪᱟᱹᱫ ᱦᱩᱭᱱᱟ ᱱᱚᱣᱟ ᱵᱟᱭᱤᱠ ᱨᱮᱞᱤ᱾ ᱚᱱᱟ ᱛᱟᱭᱚᱢ ᱡᱟ ᱯᱚᱨᱤᱥᱛᱷᱤᱛᱤ ᱧᱮᱞ ᱦᱩᱭᱱᱟ ᱱᱚᱰᱮ, ᱟᱨ ᱱᱚᱰᱮ ᱵᱟᱨᱭᱟ ᱢᱚᱦᱚᱞᱟᱜ ᱢᱤᱫ ᱵᱟᱨᱭᱟ ᱱᱤᱥᱟᱱᱟ ᱮᱢ ᱦᱩᱭᱱᱟ ᱡᱮ ᱱᱚᱣᱟ ᱴᱷᱟᱶ ᱨᱮᱫᱚ ᱡᱮ ᱢᱟᱹᱡᱷᱤ ᱯᱟᱨᱜᱟᱱᱟ ᱢᱚᱦᱚᱞᱟᱜ ᱪᱤᱨ ᱦᱤᱯᱤᱲᱚᱜ ᱠᱟᱱᱟ, ᱱᱚᱣᱟ ᱪᱤᱨ ᱫᱚ ᱡᱟᱦᱟᱸ ᱞᱮᱠᱟ ᱵᱤᱫ ᱦᱚᱴᱚ ᱦᱩᱭᱮᱱᱟ, ᱯᱨᱚᱥᱟᱥᱚᱱ ᱨᱮᱱ ᱥᱮ ᱡᱟᱦᱟᱸᱭ ᱜᱮ ᱦᱤᱡᱩᱜ ᱱᱚᱣᱟ ᱪᱤᱨ ᱫᱚ ᱡᱮᱞᱟ ᱠᱚ ᱥᱟᱶ ᱵᱟᱝ ᱫᱩᱲᱩᱵ ᱵᱷᱳᱨ ᱩᱱᱤ ᱫᱚ ᱱᱟᱦᱟᱜ ᱱᱚᱣᱟ ᱪᱤᱨ ᱫᱚ ᱵᱟᱭ ᱚᱪᱚᱜ ᱫᱟᱲᱮᱭᱟᱜᱼᱟᱭ᱾ ᱟᱵᱚ ᱦᱚᱸ ᱱᱚᱣᱟ ᱡᱮᱞᱟ ᱯᱨᱚᱥᱟᱥᱚᱱ ᱠᱚᱴᱷᱮᱱ ᱱᱮᱦᱚᱨ ᱫᱚ ᱦᱩᱭᱩᱜ ᱠᱟᱱᱟ, ᱡᱩᱫᱤ ᱩᱱᱠᱩ ᱠᱚ ᱢᱚᱱᱮᱭᱟ ᱟᱵᱚ ᱥᱟᱶ ᱫᱩᱲᱩᱵ ᱠᱟᱛᱮᱫ ᱟᱵᱚ ᱥᱟᱶ ᱢᱤᱫᱴᱟᱝ ᱡᱮᱞᱟ ᱯᱟᱦᱴᱟ ᱠᱷᱚᱱ ᱪᱮᱫ ᱫᱤᱥ ᱦᱩᱫᱤᱥ ᱠᱚ ᱮᱢᱟ ᱵᱚᱱᱟ ᱥᱮ ᱟᱵᱚᱣᱟᱜ ᱠᱟᱛᱷᱟ ᱵᱟᱨᱛᱟ ᱠᱚ ᱟᱸᱡᱚᱢᱟ, ᱚᱱᱟ ᱞᱮᱠᱟᱛᱮ ᱟᱵᱚ ᱫᱩᱲᱩᱵ ᱟᱵᱚᱱ᱾ ᱛᱚᱵᱮ ᱛᱟᱭᱚᱢ ᱫᱟᱨᱟᱢ ᱟᱨᱦᱚᱸ ᱧᱮᱞ ᱦᱩᱭᱩᱜᱼᱟ ᱯᱚᱨᱤᱥᱛᱷᱤᱛᱤ ᱪᱮᱫ ᱞᱮᱠᱟ, ᱩᱱᱠᱩ ᱪᱮᱫ ᱪᱮᱫ ᱠᱟᱛᱷᱟ ᱠᱚ ᱨᱚᱯᱚᱲ ᱞᱮᱱᱟ, ᱚᱱᱟ ᱠᱟᱛᱷᱟ ᱠᱟᱹᱴᱤᱡ ᱜᱚᱰᱮᱛ ᱵᱟᱵᱟ ᱴᱷᱮᱱ ᱤᱧ ᱱᱮᱦᱚᱨᱤᱧ ᱫᱚᱦᱚᱭᱟ, ᱠᱟᱹᱡ ᱨᱚᱲ ᱛᱟᱵᱚᱱ ᱢᱮ ᱱᱟᱦᱟᱜ᱾ ᱡᱷᱟᱲᱜᱨᱟᱢ ᱡᱮᱞᱟ ᱜᱚᱰᱮᱛ ᱵᱟᱵᱟ ᱵᱚᱱ ᱧᱟᱢ ᱟᱠᱟᱫᱮᱭᱟ, ᱩᱱᱤᱜᱮ ᱱᱚᱣᱟ ᱵᱟᱠᱷᱨᱟᱛᱮ ᱫᱤᱥ ᱦᱩᱫᱤᱥ ᱮ ᱮᱢᱟ ᱵᱚᱱᱟ᱾ ᱢᱟ ᱜᱚᱰᱮᱛ ᱵᱟᱵᱟ ᱠᱟᱹᱴᱤᱡ᱾ ᱥᱟᱶ ᱥᱟᱶᱛᱮ ᱱᱚᱣᱟ ᱱᱩᱱᱩᱜᱟᱹᱲᱤᱭᱟᱹ ᱟᱛᱳ ᱨᱮᱱ ᱜᱚᱨᱟᱢ ᱨᱮᱱ ᱡᱟᱦᱮᱨ ᱨᱮᱱ ᱵᱚᱸᱜᱟ ᱵᱩᱨᱩ ᱠᱚ, ᱱᱚᱣᱟ ᱡᱟᱦᱟᱸ ᱚᱛ ᱦᱟᱥᱟ ᱪᱮᱛᱟᱱ ᱨᱮᱵᱚᱱ ᱛᱤᱸᱜᱩ ᱟᱠᱟᱱᱟ, ᱱᱚᱰᱮᱱ ᱦᱟᱯᱲᱟᱢ ᱠᱚ, ᱯᱩᱨᱩᱫᱷᱩᱞ ᱠᱚ ᱡᱟᱦᱟᱸᱭ ᱱᱚᱰᱮ ᱴᱷᱟᱶ ᱠᱟᱜ ᱠᱚᱣᱟ ᱵᱚᱱ, ᱩᱱᱠᱩ ᱥᱟᱱᱟᱢ ᱠᱚᱜᱮ ᱡᱷᱟᱲᱜᱨᱟᱢ ᱡᱮᱞᱟ ᱜᱚᱰᱮᱛ ᱵᱟᱵᱟ ᱥᱮ ᱡᱮᱞᱟ ᱛᱟᱹᱨᱤ ᱨᱮᱱ ᱥᱟᱱᱟᱢ ᱯᱟᱨᱜᱟᱱᱟ ᱵᱟᱵᱟ, ᱢᱩᱞᱩᱠ ᱛᱟᱹᱨᱤ ᱨᱮᱱ ᱥᱟᱱᱟᱢ ᱯᱟᱨᱜᱟᱱᱟ ᱵᱟᱵᱟ, ᱯᱤᱲ ᱟᱛᱳ ᱢᱟᱹᱡᱷᱤ ᱵᱟᱵᱟ ᱯᱟᱦᱴᱟ ᱠᱷᱚᱱ ᱞᱟᱥᱟᱲᱦᱮᱫ ᱢᱟᱹᱱᱟᱱ ᱜᱚᱰ ᱡᱚᱦᱟᱨ ᱪᱟᱞ ᱠᱟᱛᱮ ᱜᱮ ᱛᱷᱩᱛᱤᱭᱮᱫ ᱛᱟᱵᱚᱱᱟᱹᱧ᱾ ᱱᱚᱰᱮ ᱢᱟᱹᱡᱷᱤ ᱵᱟᱵᱟ ᱡᱟᱦᱟᱸ ᱱᱮᱦᱚᱨ, ᱡᱟᱦᱟᱸ ᱟᱡ ᱟᱵᱚ ᱫᱤᱥᱚᱢ ᱨᱮᱱ ᱢᱟᱲᱛᱮ ᱠᱚᱴᱷᱮᱱᱮ ᱥᱚᱫᱚᱨ ᱟᱠᱟᱫᱟ, ᱚᱱᱟ ᱞᱮᱠᱟᱛᱮ ᱟᱵᱚ ᱵᱚᱱ ᱵᱟᱲᱟᱭ ᱧᱟᱢ ᱟᱠᱟᱫ ᱛᱮ ᱛᱮᱦᱮᱧ ᱟᱵᱚ 2 ᱪᱟᱸᱫᱚ 3 ᱪᱟᱸᱫᱚ ᱥᱟᱹᱜᱟᱹᱭᱚᱜ ᱠᱟᱱᱟ ᱵᱚᱱ, ᱱᱤᱛ ᱫᱷᱟᱹᱵᱤᱡ ᱛᱮ ᱯᱨᱚᱥᱟᱥᱚᱱ ᱠᱳᱱᱳ ᱵᱷᱨᱩᱠᱠᱷᱮᱯ ᱜᱮ ᱵᱟᱠᱚ ᱮᱢ ᱠᱟᱣᱫᱟ᱾ ᱛᱮᱦᱮᱧ ᱱᱚᱰᱮᱱ ᱢᱟᱹᱡᱷᱤ ᱵᱟᱵᱟ ᱠᱚ ᱛᱤᱱᱟᱹᱜ ᱟᱱᱟᱴ ᱨᱮᱠᱚ ᱧᱩᱨᱩ ᱟᱠᱟᱱᱟ, ᱱᱩᱠᱩᱣᱟᱜ ᱡᱟᱹᱛᱤ ᱥᱟᱶᱛᱟ ᱞᱟᱠᱪᱟᱨ ᱫᱷᱚᱨᱚᱢ ᱟᱹᱨᱤᱪᱟᱹᱞᱤ ᱛᱤᱱᱟᱹᱜ ᱱᱚᱣᱟ ᱠᱚ ᱢᱟᱱᱮ ᱨᱟᱹᱯᱩᱫᱚᱜ ᱠᱟᱱᱟ ᱥᱮ ᱱᱚᱥᱴᱚᱜ ᱠᱟᱱᱟ, ᱱᱚᱣᱟ ᱤᱫᱤ ᱠᱟᱛᱮ ᱥᱚᱨᱠᱟᱨ ᱯᱟᱦᱴᱟ ᱠᱷᱚᱱ ᱠᱳᱱᱳ ᱢᱮᱫ ᱞᱩᱛᱩᱨ ᱜᱮ ᱵᱟᱹᱱᱩᱜ ᱛᱟᱭᱟ᱾ ᱡᱮ ᱱᱩᱠᱩ ᱡᱮ ᱢᱟᱹᱱᱢᱤ ᱠᱟᱱᱟ ᱠᱚ, ᱢᱟᱹᱱᱢᱤ ᱞᱮᱠᱟ ᱢᱟᱹᱱ ᱠᱚ ᱧᱟᱢᱟ, ᱚᱱᱟ ᱱᱤᱛ ᱫᱷᱟᱹᱵᱤᱡ ᱥᱚᱨᱠᱟᱨ ᱯᱟᱦᱴᱟ ᱠᱷᱚᱱ ᱵᱟᱝ ᱦᱩᱭ ᱠᱟᱱᱟ᱾ ᱡᱟᱦᱟᱸ ᱠᱷᱟᱹᱛᱤᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮᱞᱟ ᱯᱟᱦᱴᱟ ᱠᱷᱚᱱ ᱱᱩᱱᱟᱹᱜ ᱫᱤᱱ ᱛᱟᱺᱜᱤ ᱛᱟᱲᱟᱜ ᱨᱮ ᱛᱟᱦᱮᱸ ᱠᱟᱱᱟ ᱵᱚᱱ, ᱛᱤᱥ ᱦᱚᱸ ᱚᱱᱠᱟᱱ ᱢᱤᱫᱴᱮᱱ ᱱᱟᱯᱟᱭ ᱥᱩᱵᱷᱚ ᱫᱤᱱ ᱵᱚᱱ ᱧᱮᱞᱟ᱾ ᱛᱮᱦᱮᱧ ᱡᱮᱜᱮᱛ ᱡᱟᱠᱟᱛ ᱯᱟᱹᱨᱥᱤ ᱢᱟᱦᱟ ᱨᱮ ᱛᱮᱦᱮᱧ ᱟᱵᱚ ᱱᱚᱣᱟ ᱱᱩᱱᱩᱱᱜᱟᱹᱲᱤ ᱟᱛᱳ ᱢᱟᱹᱡᱷᱤ ᱵᱟᱵᱟ ᱱᱮᱦᱚᱨ ᱞᱮᱠᱟᱛᱮ ᱟᱵᱚ ᱵᱚᱱ ᱫᱟᱹᱲ ᱥᱮᱴᱮᱨ ᱠᱟᱫᱮᱭᱟ ᱵᱚᱱ, ᱱᱚᱰᱮ ᱟᱵᱚ ᱡᱟᱸᱜᱟ ᱫᱷᱩᱲᱤ ᱵᱚᱱ ᱠᱚᱴᱟ ᱠᱟᱫᱟ ᱵᱚᱱ, ᱟᱨ ᱱᱚᱰᱮᱱ ᱦᱚᱯᱚᱱ ᱠᱚ ᱥᱟᱞᱟᱜ ᱟᱵᱚ ᱵᱚᱱ ᱥᱟᱹᱜᱟᱹᱭ ᱠᱟᱫᱟ᱾ ᱱᱚᱣᱟ ᱚᱛ ᱦᱟᱥᱟ ᱟᱵᱚ ᱵᱚᱱ ᱢᱮᱫ ᱯᱮᱨᱮᱡ ᱵᱚᱱ ᱧᱮᱞ ᱠᱮᱫᱟ, ᱞᱩᱛᱩᱨ ᱯᱮᱨᱮᱡ ᱵᱚᱱ ᱟᱸᱡᱚᱢ ᱞᱮᱫ ᱛᱟᱦᱮᱸᱫᱟ᱾ ᱟᱫᱚ ᱱᱚᱣᱟ ᱡᱟᱦᱟᱸ ᱵᱚᱱ ᱧᱮᱞ ᱮᱫᱟ, ᱥᱟᱹᱨᱤᱜᱮ ᱱᱚᱰᱮ ᱫᱚ ᱟᱵᱚᱨᱮᱱ ᱦᱟᱯᱲᱟᱢ ᱠᱚᱣᱟᱜ ᱱᱚᱰᱮ ᱢᱩᱪᱟᱹᱫ ᱟᱠᱚᱣᱟᱜ ᱜᱚᱡ ᱦᱚᱲᱢᱚ ᱱᱚᱰᱮ ᱴᱷᱟᱶ ᱟᱠᱟᱱᱟ᱾ ᱟᱫᱚ ᱚᱱᱟ ᱡᱟᱭᱜᱟ ᱟᱵᱚ ᱵᱟᱧᱪᱟᱣ ᱦᱩᱭᱩᱜ ᱛᱟᱵᱚᱱᱟ, ᱢᱟᱲᱜᱷᱟᱴᱤ᱾ ᱱᱚᱣᱟ ᱟᱵᱚ ᱡᱮᱞᱟ ᱯᱟᱦᱴᱟ ᱠᱷᱚᱱ ᱥᱚᱨᱠᱟᱨ ᱯᱨᱚᱥᱟᱥᱚᱱ ᱟᱵᱚ ᱠᱷᱳᱞᱟ ᱵᱟᱨᱛᱟ ᱵᱚᱱ ᱮᱢᱟᱭ ᱠᱟᱱᱟ᱾ ᱢᱤᱫ ᱪᱟᱸᱫᱚ ᱵᱷᱤᱛᱤᱨ ᱛᱮ ᱡᱩᱫᱤ ᱱᱚᱣᱟ ᱨᱮᱱᱟᱜ ᱚᱛ ᱦᱟᱥᱟ ᱨᱮᱱᱟᱜ ᱱᱩᱱᱩᱱᱜᱟᱹᱲᱤᱭᱟᱹ ᱥᱟᱜᱮᱱᱰᱤ ᱢᱟᱹᱡᱷᱤ ᱵᱟᱵᱟ ᱛᱤᱨᱮ ᱚᱞ ᱛᱚᱞ ᱛᱟᱞᱟᱛᱮ ᱱᱚᱣᱟ ᱥᱚᱝᱨᱚᱠᱠᱷᱚᱱ ᱡᱩᱫᱤ ᱵᱟᱭ ᱨᱩᱠᱷᱤᱭᱟᱹ ᱟᱭᱟ, ᱥᱮ ᱵᱟᱭ ᱮᱢᱟᱭᱟ ᱱᱚᱰᱮᱱᱟᱜ ᱟᱹᱭᱫᱟᱹᱨ, ᱛᱟᱦᱚᱞᱮ ᱡᱷᱟᱲᱜᱨᱟᱢ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱨᱟ ᱡᱷᱟᱲᱜᱨᱟᱢ ᱡᱮᱞᱟ ᱚᱱᱤᱨᱫᱤᱥᱴᱚ ᱠᱟᱞ ᱞᱟᱹᱜᱤᱫ ᱛᱮ ᱥᱛᱚᱵᱫᱷᱚᱭᱟ ᱥᱟᱱᱟᱢ ᱞᱮᱠᱟᱱᱟᱜ ᱯᱨᱚᱥᱟᱥᱚᱱᱤᱠ ᱵᱤᱵᱷᱟᱜᱽ᱾ ᱱᱚᱣᱟ ᱠᱮᱴᱮᱡ ᱥᱟᱺᱦᱤᱡ ᱱᱚᱣᱟ ᱠᱚᱰᱨᱟ ᱵᱟᱨᱛᱟ ᱢᱮᱱᱟᱜᱼᱟ᱾ ᱥᱟᱶ ᱥᱟᱶᱛᱮ ᱢᱟᱹᱡᱷᱤ ᱦᱚᱯᱚᱱ ᱠᱚ ᱡᱩᱢᱤᱫᱚᱜᱼᱟ ᱵᱚᱱ, ᱟᱵᱚᱨᱮᱱ ᱢᱟᱹᱡᱷᱤ ᱵᱟᱵᱟ ᱱᱟᱭᱠᱮ ᱵᱟᱵᱟ ᱠᱚᱵᱚᱱ ᱜᱚᱲᱚ ᱟᱠᱚᱣᱟ᱾ ᱟᱯᱟᱱ ᱟᱹᱯᱤᱱ ᱟᱛᱳ ᱨᱮᱦᱚᱸ ᱱᱚᱝᱠᱟ ᱟᱭᱢᱟ ᱟᱱᱟᱴ ᱥᱤᱨᱡᱟᱹᱣ ᱜᱚᱫ ᱟᱠᱟᱱᱟ ᱢᱩᱞᱩᱠ ᱠᱚᱨᱮ, ᱯᱤᱲ ᱠᱚᱨᱮ, ᱟᱛᱳ ᱠᱚᱨᱮ, ᱚᱱᱟ ᱠᱚᱨᱮ ᱦᱚᱸ ᱟᱵᱚ ᱡᱟᱛᱮ ᱥᱚᱢᱟᱱ ᱛᱮ ᱱᱚᱝᱠᱟ ᱥᱟᱢᱮᱞᱟᱭ ᱛᱮ ᱟᱵᱚ ᱡᱩᱢᱤᱫ ᱠᱟᱛᱮ ᱚᱱᱟ ᱠᱚᱦᱚᱸ ᱚᱛ ᱦᱟᱥᱟ ᱵᱚᱱ ᱵᱟᱧᱪᱟᱜᱼᱟ᱾ ᱱᱚᱰᱮᱱᱟᱜ ᱱᱚᱣᱟ ᱥᱮᱪᱮᱫ ᱛᱟᱞᱟ ᱛᱮᱜᱮ ᱟᱵᱚ ᱥᱟᱱᱟᱢ ᱠᱚᱬ ᱨᱮ ᱟᱵᱚᱣᱟᱜ ᱚᱛ ᱦᱟᱥᱟ ᱨᱮᱱᱟᱜ ᱟᱹᱭᱫᱟᱹᱨ ᱵᱚᱱ ᱯᱨᱚᱛᱤᱥᱴᱷᱟᱭ ᱛᱟᱵᱚᱱᱟ, ᱵᱟᱧᱪᱟᱣ ᱛᱟᱵᱚᱱᱟ ᱵᱚᱱ᱾ ᱱᱚᱣᱟ ᱢᱮᱱ ᱠᱟᱛᱮ ᱥᱟᱱᱟᱢ ᱠᱚ ᱫᱚᱦᱲᱟ ᱠᱟᱨᱛᱮ ᱡᱚᱦᱟᱨ, ᱥᱟᱨᱦᱟᱣ ᱪᱟᱞ ᱠᱟᱛᱮ ᱡᱮᱞᱟ ᱯᱟᱦᱴᱟ ᱜᱚᱰᱮᱛ ᱵᱟᱵᱟ ᱞᱮᱠᱟᱛᱮ ᱱᱤᱛ ᱞᱮᱠᱟ ᱱᱚᱰᱮ ᱜᱮ ᱛᱷᱩᱠᱟᱹᱢᱮᱫ ᱛᱟᱵᱚᱱᱟ᱾ ᱢᱟ ᱮᱱᱠᱷᱟᱱ ᱡᱚᱦᱟᱨ ᱜᱮ᱾ ᱦᱚᱯᱚᱱ ᱵᱚᱱ ᱧᱟᱢ ᱠᱟᱫᱮ ᱱᱩᱱᱩᱱᱜᱟᱹᱲᱤᱭᱟᱹ ᱢᱟᱹᱡᱷᱤ ᱦᱚᱯᱚᱱ᱾ ᱱᱚᱰᱮ ᱱᱩᱭ ᱵᱚᱱ ᱠᱟᱹᱴᱤᱡ ᱵᱚᱱ ᱠᱩᱞᱤᱭᱟ ᱱᱚᱰᱮᱱᱟᱜ ᱮᱴᱠᱮᱴᱚᱬᱮ ᱟᱱᱟᱴ, ᱥᱟᱶ ᱥᱟᱶᱛᱮ ᱱᱚᱰᱮ ᱛᱮᱦᱮᱧ ᱪᱮᱫ ᱫᱤᱥᱟᱹ ᱠᱚᱠᱚ ᱪᱟᱞ ᱠᱮᱫᱟ, ᱚᱱᱟ ᱵᱟᱠᱷᱨᱟ ᱛᱮᱜᱮ ᱢᱟ ᱫᱤᱥᱚᱢ ᱦᱚᱲ ᱠᱟᱹᱴᱤᱡ ᱵᱟᱲᱟᱭ ᱦᱚᱪᱚ ᱠᱚᱢ᱾ ᱵᱟᱵᱟ ᱥᱟᱜᱮᱱᱰᱤ ᱢᱟᱹᱡᱷᱤ ᱵᱟᱵᱟ ᱨᱮᱱ ᱦᱚᱯᱚᱱ ᱠᱟᱱᱟᱞᱤᱧ᱾ ᱢᱮᱱᱠᱷᱟᱱ 86 ᱥᱟᱞ ᱠᱷᱚᱱ ᱦᱮᱡ ᱠᱟᱛᱮ ᱜᱮ ᱱᱚᱣᱟ ᱡᱩᱢᱤ ᱡᱟᱭᱜᱟ ᱠᱚᱨᱮᱱᱟᱜ ᱚᱞ ᱨᱮᱱᱟᱜ, ᱵᱤᱞ ᱨᱮᱱᱟᱜ, ᱮᱢᱟᱱ ᱨᱮᱱᱟᱜ ᱢᱟᱹᱡᱷᱤ ᱵᱟᱵᱟ ᱜᱮ ᱥᱳᱭ ᱥᱟᱠᱠᱷᱚᱨ ᱛᱟᱞᱟᱛᱮ ᱚᱱᱟ ᱫᱚ ᱠᱩᱞ ᱦᱩᱭ ᱟᱠᱟᱱᱟ᱾ ᱮᱢᱚᱱ ᱪᱮᱫ ᱠᱳᱨᱴ ᱛᱮᱦᱚᱸ ᱪᱟᱞᱟᱣ ᱦᱩᱭ ᱞᱮᱱᱟ᱾ ᱠᱳᱨᱴ ᱨᱮᱦᱚᱸ ᱠᱚ ᱞᱟᱹᱭ ᱟᱠᱟᱫᱟ ᱡᱮ ᱱᱩᱠᱩᱣᱟᱜ ᱥᱚᱥᱟᱱ, ᱵᱷᱟᱜᱟᱲ, ᱡᱟᱦᱮᱨ, ᱫᱷᱚᱨᱢᱤᱭᱚ ᱯᱷᱩᱴᱵᱚᱞ ᱢᱟᱴᱷ ᱮᱵᱚᱝ ᱫᱷᱚᱨᱢᱤᱭᱚ ᱥᱠᱩᱞ ᱮᱵᱚᱝ ᱫᱷᱚᱨᱢᱤᱭᱚ ᱯᱩᱠᱩᱨ, ᱩᱱᱠᱩ ᱫᱚ BLRO ᱥᱟᱶ, BLO SDO ᱥᱟᱶ ᱩᱱᱠᱩ ᱤᱭᱟᱹ ᱠᱟᱛᱮ, ᱨᱚᱯᱚᱲ ᱠᱟᱛᱮ ᱱᱚᱣᱟ ᱫᱚᱠᱚ ᱤᱭᱟᱹᱭ ᱢᱟ, ᱢᱟᱱᱮ ᱵᱚᱱᱫᱳᱵᱚᱥᱛᱚ ᱟᱠᱚ ᱢᱟᱠᱚ᱾ ᱢᱮᱱᱠᱷᱟᱱ ᱠᱚᱛᱚᱠ ᱵᱟᱨ ᱚᱱᱟ ᱠᱟᱜᱚᱡᱽ ᱠᱚᱞᱚᱢ ᱟᱛᱮ BLRO office ᱪᱟᱞᱟᱣ ᱦᱩᱭ ᱠᱟᱱᱟ, ᱦᱚᱦᱚ ᱦᱚᱸ ᱦᱚᱦᱚ ᱟᱹᱜᱩ ᱦᱩᱭ ᱠᱟᱱᱟ, ᱢᱮᱱᱠᱷᱟᱱ ᱦᱚᱦᱚ ᱟᱹᱜᱩ ᱠᱟᱛᱮ ᱚᱞ ᱟᱠᱟᱫᱟ ᱠᱚ, ᱵᱤᱞ ᱟᱠᱟᱫᱟ ᱠᱚ, ᱚᱱᱟ ᱠᱟᱜᱚᱡᱽ ᱯᱚᱛᱨᱚ ᱡᱷᱚᱛᱚ ᱢᱮᱱᱟᱜ ᱜᱮᱭᱟ, ᱢᱮᱱᱠᱷᱟᱱ ᱟᱫᱚ ᱚᱱᱟ ᱨᱮᱱᱟᱜ ᱨᱤᱯᱳᱨᱴ ᱫᱚ ᱵᱟᱠᱚ ᱮᱢ ᱟᱠᱟᱫᱟ ᱮ ᱯᱚᱨᱡᱚᱱᱛᱚ᱾ ᱟᱨ ᱡᱮ ᱡᱟᱦᱟᱸ ᱞᱮ ᱩᱱᱫᱤᱱ ᱠᱷᱚᱱ ᱞᱮ ᱵᱮᱵᱚᱦᱟᱨ ᱟᱹᱜᱩᱭᱮᱫᱟ, ᱚᱱᱟᱜᱮ ᱟᱞᱮᱭᱟᱜ ᱫᱚᱨᱠᱟᱨ᱾ ᱟᱨ ᱱᱚᱣᱟ ᱥᱚᱥᱟᱱ ᱫᱚ ᱟᱹᱰᱤ ᱡᱩᱜᱽ ᱨᱮᱱᱟᱜ ᱠᱟᱱᱟ᱾ ᱱᱚᱰᱮ ᱨᱟᱹᱢᱟᱹᱭᱰᱤ ᱛᱟᱦᱮᱸ ᱠᱟᱱᱟ, ᱢᱤᱫᱴᱟᱝ ᱡᱟᱦᱮᱨ ᱛᱟᱦᱮᱸ ᱠᱟᱱ ᱛᱟᱠᱚᱣᱟ ᱢᱟᱹᱡᱷᱤ ᱵᱟᱵᱟ, ᱧᱮᱞ ᱟᱠᱟᱫ ᱜᱮᱭᱟᱢ, ᱚᱱᱟ ᱨᱮᱱᱟᱜ ᱵᱤᱫᱩᱵᱷᱩᱥᱚᱱ ᱦᱮᱢᱵᱨᱚᱢ, ᱚᱱᱟ ᱠᱚᱨᱮ ᱡᱟᱦᱟᱸ ᱛᱤᱱᱟᱹᱜ ᱛᱤᱨᱯᱩᱞ ᱛᱚᱨᱟ ᱠᱚᱨᱮ, ᱟᱫᱚ ᱩᱱᱠᱩ ᱠᱚᱣᱟᱜ ᱛᱟᱦᱮᱸ ᱠᱟᱱᱟ᱾ ᱮᱵᱚᱝ ᱚᱱᱟ ᱡᱟᱦᱮᱨ ᱩᱱᱠᱩ ᱦᱚᱲ ᱵᱚᱦᱚᱜ ᱦᱮᱡ ᱟᱠᱚ ᱛᱮ ᱩᱱᱠᱩ ᱫᱟᱹᱲ ᱛᱟᱵ ᱠᱮᱫᱟ ᱠᱚ᱾ ᱢᱟᱱᱮ ᱦᱚᱸᱜᱼᱚᱭ 82 ᱵᱟᱵᱟ ᱢᱟᱹᱡᱷᱤ ᱵᱟᱵᱟᱭ ᱞᱟᱹᱭᱫᱟ, ᱚᱱᱟ ᱫᱚ ᱟᱹᱰᱤ ᱥᱮᱫᱟᱭ ᱨᱮᱱᱟᱜ᱾ ᱱᱚᱣᱟ ᱨᱮᱱᱟᱜ ᱯᱨᱚᱢᱟᱱ ᱫᱚ ᱛᱮᱦᱮᱧ ᱩᱱᱤ ᱡᱟᱦᱮᱨ ᱜᱟᱲ, ᱦᱟᱱᱮ ᱴᱤᱭᱟᱹ ᱠᱟᱹᱴᱤᱭᱟᱹ ᱚᱱᱛᱮ ᱨᱮ ᱢᱤᱫᱴᱟᱝ ᱫᱷᱚᱨᱚᱢ ᱜᱟᱲ ᱢᱮᱱᱟᱜ ᱫᱚ, ᱩᱱᱤ ᱴᱷᱮᱱ ᱠᱷᱚᱱ ᱞᱟᱹᱭ ᱤᱭᱟᱹ, ᱡᱮ ᱚᱱᱟ ᱠᱚᱨᱮ ᱫᱚ ᱦᱚᱲ ᱠᱚᱠᱚ ᱛᱟᱦᱮᱸ ᱠᱟᱱᱟ ᱮᱵᱚᱝ ᱱᱚᱣᱟ ᱫᱚ ᱥᱚᱥᱟᱱ ᱫᱚ ᱱᱚᱣᱟ ᱠᱚ ᱵᱮᱵᱚᱦᱟᱨ ᱛᱟᱦᱮᱸᱫ᱾ ᱛᱟᱨᱯᱚᱨᱮ ᱦᱟᱱᱟ ᱟᱞᱮᱭᱟᱜ ᱡᱟᱦᱮᱨ ᱠᱚ, ᱯᱷᱩᱴᱵᱚᱞ ᱢᱟᱴᱷ ᱠᱚ, ᱚᱱᱟ ᱫᱚ ᱚᱱᱟ ᱛᱚᱛᱛᱷᱚ ᱡᱚᱱᱚᱥᱚᱝᱡᱳᱜᱽ ᱠᱮᱱᱫᱨᱚ ᱠᱚ ᱮᱢ ᱠᱟᱜ ᱠᱚᱣᱟ᱾ ᱮᱵᱚᱝ ᱚᱱᱟ ᱡᱟᱦᱮᱨ ᱦᱚᱸᱞᱮ ᱞᱟᱹᱲᱦᱟᱹᱭ ᱟᱠᱟᱫᱟ, ᱨᱚᱦᱚᱭ ᱠᱟᱛᱮ ᱞᱮ ᱫᱚᱦᱚ ᱟᱠᱟᱫᱟ᱾ ᱱᱚᱣᱟ ᱛᱨᱤᱱᱚᱢᱩᱞ ᱥᱚᱨᱠᱟᱨ ᱱᱚᱣᱟ ᱫᱚ ᱫᱷᱚᱝᱥᱚ ᱨᱮᱱᱟᱜ ᱮ ᱪᱮᱥᱴᱟ ᱟᱠᱟᱫᱟ᱾ ᱟᱫᱚ ᱚᱱᱟ ᱫᱚ ᱵᱟᱵᱚᱱ ᱵᱟᱛᱟᱣᱟ᱾ ᱟᱯᱮ ᱠᱚᱫᱚ ᱟᱹᱰᱤ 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 ᱥᱟᱨᱦᱟᱣ᱾ ᱢᱟᱹᱡᱷᱤ ᱥᱤᱥᱴᱮᱢ ᱛᱮᱜᱮ ᱟᱵᱚ ᱡᱷᱚᱛᱚ ᱨᱚᱠᱚᱢ ᱟᱭᱫᱟᱨ ᱵᱚᱱ ᱧᱟᱢ ᱫᱟᱲᱮᱭᱟᱜᱼᱟ᱾ ᱟᱨ ᱦᱟᱯᱮᱱ ᱫᱤᱱ ᱯᱚᱯᱚᱝᱲᱟ ᱡᱟᱹᱛ ᱟᱨ ᱡᱟᱹᱛ ᱞᱮᱠᱟᱛᱮ ᱠᱚᱲᱟᱢ ᱪᱮᱴᱟᱜ ᱠᱟᱛᱮ ᱵᱚᱦᱚᱜ ᱛᱩᱞ ᱠᱟᱛᱮ ᱠᱚ ᱛᱟᱦᱮᱸ ᱫᱟᱲᱮᱭᱟᱜᱼᱟ᱾ ᱱᱚᱣᱟ ᱞᱟᱹᱭ ᱠᱟᱛᱮ ᱤᱧ ᱢᱩᱪᱟᱹᱫ ᱮᱫᱟ᱾ ᱢᱟ ᱮᱱᱠᱷᱟᱱ ᱡᱚᱦᱟᱨ ᱥᱟᱱᱟᱢ ᱠᱚᱜᱮ ᱯᱟᱨᱜᱟᱱᱟ ᱵᱟᱵᱟ᱾ ᱡᱚᱜᱚ ᱯᱟᱨᱜᱟᱱᱟ ᱵᱟᱵᱟ, ᱩᱱᱤ ᱦᱚᱸ ᱠᱟᱹᱴᱤᱡ ᱟᱹᱰᱤ ᱠᱷᱟᱴᱚ ᱢᱟᱪᱷᱟᱛᱮ ᱱᱚᱣᱟ ᱡᱟᱦᱟᱸ ᱮᱴᱠᱮᱴᱚᱬᱮ ᱟᱱᱟᱴ ᱱᱚᱣᱟ ᱱᱩᱱᱩᱱ ᱜᱟᱹᱲᱭᱟᱹ ᱤᱫᱤ ᱠᱟᱛᱮ ᱢᱟ ᱡᱚᱜᱚ ᱯᱟᱨᱜᱟᱱᱟ ᱵᱟᱵᱟ ᱠᱟᱹᱴᱤᱡ ᱫᱤᱥᱚᱢ ᱦᱚᱲ ᱞᱟᱹᱭ ᱥᱚᱫᱚᱨ ᱟᱠᱚ᱾ ᱛᱮᱦᱮᱧ ᱱᱚᱣᱟ ᱥᱚᱥᱟᱱ ᱜᱷᱟᱴ ᱨᱮ ᱥᱮᱴᱮᱨ ᱟᱠᱟᱱ ᱥᱟᱱᱟᱢ ᱟᱵᱚ ᱡᱮᱞᱟ ᱨᱮᱱ ᱠᱟᱹᱢᱤᱭᱟᱹ ᱠᱚ ᱥᱟᱶᱛᱮ ᱟᱵᱚ ᱡᱟᱦᱟᱸ ᱢᱩᱞᱩᱠ ᱠᱚ ᱥᱮᱴᱮᱨ ᱥᱟᱱᱟᱢ ᱠᱚᱜᱮ ᱡᱚᱦᱟᱨ᱾ ᱤᱧ ᱫᱩᱧ ᱢᱮᱱᱮᱫ ᱠᱟᱱᱟ, ᱡᱷᱚᱛᱚᱣᱟᱜ ᱜᱮ ᱫᱚᱨᱠᱟᱨ ᱛᱟᱵᱚᱱ, ᱢᱮᱰᱤᱠᱮᱞ ᱠᱚᱞᱮᱡᱽ ᱦᱚᱸ ᱚᱵᱚᱥᱥᱳᱭ ᱜᱮ ᱫᱚᱨᱠᱟᱨ ᱛᱟᱵᱚᱱ᱾ ᱡᱟᱦᱟᱸ ᱫᱚ ᱦᱩᱭᱩᱜ ᱠᱟᱱᱟ, ᱢᱮᱰᱤᱠᱮᱞ ᱠᱚᱞᱮᱡᱽ ᱦᱩᱭ ᱞᱮᱱᱠᱷᱟᱱ ᱱᱚᱣᱟ ᱮᱞᱟᱠᱟ ᱨᱮᱱ ᱨᱮᱸᱜᱮᱡ ᱚᱨᱮᱡ ᱮᱵᱚᱝ ᱥᱟᱱᱟᱢ ᱠᱚᱜᱮ ᱢᱤᱫᱴᱟᱝ ᱪᱤᱠᱤᱛᱥᱟ ᱠᱚ, ᱱᱚᱰᱮ ᱫᱚ ᱰᱟᱠᱛᱟᱨ ᱠᱚ ᱵᱮᱱᱟᱜᱼᱟ, ᱦᱚᱲ ᱠᱚ ᱪᱤᱠᱤᱛᱥᱟ ᱠᱚ, ᱱᱚᱝᱠᱟᱱ ᱠᱚᱞᱮᱡᱽ ᱠᱟᱱᱟ ᱱᱚᱣᱟ ᱫᱚ᱾ ᱮᱵᱚᱝ ᱱᱚᱣᱟ ᱦᱚᱸ ᱡᱟᱛᱮ ᱦᱩᱭᱩᱜᱼᱟ, ᱚᱱᱠᱟᱱᱟᱜ ᱵᱟᱵᱚᱱ ᱮᱴᱠᱮᱴᱚᱬᱮ, ᱮᱵᱚᱝ ᱟᱵᱚᱣᱟᱜ ᱥᱚᱥᱟᱱ ᱦᱚᱸ ᱛᱟᱦᱮᱱᱟ᱾ ᱱᱚᱜᱼᱚ ᱱᱚᱝᱠᱟᱱ ᱛᱟᱞᱟᱛᱮ ᱛᱟᱲᱟᱣ ᱠᱟᱛᱮ ᱟᱵᱚ ᱥᱮᱱ ᱠᱟᱛᱮ ᱵᱟᱱᱟᱨ ᱯᱟᱦᱴᱟ ᱴᱷᱮᱱ ᱟᱵᱚᱣᱟᱜ ᱢᱮᱰᱤᱠᱮᱞ ᱠᱚᱞᱮᱡᱽ ᱦᱚᱸ ᱱᱟᱯᱟᱭ ᱛᱮ ᱥᱩᱱᱫᱚᱨ ᱛᱮ ᱦᱩᱭᱩᱜ ᱢᱟ, ᱡᱟᱛᱮ ᱦᱟᱯᱮᱱ ᱫᱤᱱ ᱟᱵᱚ ᱥᱩᱨ ᱥᱩᱯᱩᱨ ᱦᱚᱲ ᱠᱚ, ᱨᱮᱸᱜᱮᱡ ᱦᱚᱲ ᱠᱚ ᱡᱟᱦᱟᱸᱭ ᱱᱚᱣᱟ ᱩᱱᱟᱹᱜ ᱥᱮᱬᱟ ᱥᱮᱬᱟ ᱪᱤᱠᱤᱛᱥᱟ ᱠᱮᱱᱫᱨᱚ ᱱᱚᱣᱟ ᱥᱩᱨ ᱨᱮᱫᱚ ᱵᱟᱹᱱᱩᱜᱼᱟ, ᱡᱟᱦᱟᱸ ᱫᱚ ᱟᱹᱰᱤ ᱢᱟᱨᱟᱝ ᱜᱚᱨᱚᱵᱽ ᱨᱮᱱᱟᱜ ᱜᱮ ᱠᱟᱛᱷᱟ, ᱱᱚᱣᱟ ᱢᱮᱰᱤᱠᱮᱞ ᱠᱚᱞᱮᱡᱽ ᱦᱩᱭᱩᱜ ᱠᱟᱱᱟ, ᱟᱵᱚ ᱥᱩᱨ ᱥᱩᱯᱩᱨ ᱮᱞᱟᱠᱟ ᱨᱮᱱ ᱥᱟᱱᱟᱢ ᱦᱚᱲ ᱪᱤᱠᱤᱛᱥᱟ ᱵᱚᱱ ᱧᱟᱢᱟ, ᱚᱱᱟ ᱦᱚᱸ ᱢᱤᱫᱴᱟᱝ ᱵᱷᱟᱹᱜᱤ ᱠᱟᱱ ᱜᱮᱭᱟ᱾ ᱟᱨ ᱟᱵᱚᱣᱟᱜ ᱡᱟᱦᱟᱸ ᱥᱚᱥᱟᱱ ᱵᱷᱩᱢᱤ, ᱱᱚᱣᱟ ᱥᱚᱥᱟᱱ ᱵᱷᱩᱢᱤ ᱦᱚᱸ ᱚᱵᱚᱥᱥᱳᱭ ᱵᱟᱧᱪᱟᱣᱟ᱾ ᱥᱚᱥᱟᱱ ᱵᱷᱩᱢᱤ ᱫᱚ ᱫᱚᱨᱠᱟᱨ ᱠᱟᱱᱟ᱾ ᱟᱵᱚ ᱱᱚᱣᱟ ᱮᱞᱟᱠᱟ ᱨᱮ ᱢᱮᱱᱟᱜ ᱵᱚᱱᱟ, ᱡᱷᱟᱲᱜᱨᱟᱢ ᱡᱮᱞᱟ ᱦᱚᱲ ᱢᱮᱱᱟᱜ ᱵᱚᱱᱟ, ᱥᱚᱥᱟᱱ ᱦᱚᱸ ᱚᱵᱚᱥᱥᱳᱭ ᱛᱟᱵᱚᱱ ᱫᱚᱨᱠᱟᱨ᱾ ᱥᱚᱥᱟᱱ ᱦᱚᱸ ᱡᱮᱢᱚᱱ ᱛᱟᱦᱮᱱ ᱢᱟ ᱟᱨ ᱢᱮᱰᱤᱠᱮᱞ ᱠᱚᱞᱮᱡᱽ ᱦᱚᱸ ᱦᱩᱭᱩᱜ ᱢᱟ᱾ ᱦᱟᱯᱮᱱ ᱫᱤᱱ ᱨᱮ ᱱᱤᱭᱟᱹ ᱠᱚ ᱰᱟᱦᱟᱨ ᱠᱚ ᱛᱟᱲᱟᱢ ᱛᱮ ᱡᱷᱚᱛᱚ ᱛᱮ ᱱᱟᱭᱛᱮ ᱱᱟᱯᱟᱭ ᱛᱮ ᱡᱮᱢᱚᱱ ᱠᱟᱹᱢᱤ ᱵᱚᱱ ᱜᱩᱪᱷᱟᱹᱣ, ᱱᱚᱣᱟ ᱢᱮᱱ ᱠᱟᱛᱮ ᱜᱮ ᱤᱧ ᱫᱚ ᱱᱤᱭᱟᱹ ᱴᱩᱠᱩᱧ ᱢᱮᱱᱮᱫ ᱛᱮᱧ ᱢᱩᱪᱟᱹᱫ ᱤᱫᱤ ᱠᱟᱛᱮ᱾ ᱦᱤᱡᱩᱜ ᱢᱮᱭᱟ᱾